ᱥᱟᱱᱟᱢ ᱠᱚᱜᱮ ᱡᱚᱦᱟᱨ᱾ SK blog YouTube channel ᱥᱮᱫ ᱠᱷᱚᱱ ᱤᱧ ᱜᱮ ᱥᱩᱠᱩᱢᱟᱨ ᱢᱩᱨᱢᱩ᱾ ᱛᱮᱦᱮᱧᱟᱜ ᱵᱷᱤᱰᱤᱭᱳ ᱴᱚᱯᱤᱠ ᱫᱚ ᱦᱩᱭᱩᱜ ᱠᱟᱱᱟ ᱥᱚᱦᱨᱟᱭ᱾ ᱥᱚᱦᱨᱟᱭ ᱧᱩᱛᱩᱢ ᱚᱠᱟ ᱠᱷᱚᱱ ᱦᱮᱡ ᱟᱠᱟᱱᱟ, ᱪᱮᱫᱟᱜ ᱵᱚᱱ ᱥᱚᱦᱨᱟᱭᱚᱜ ᱠᱟᱱᱟ, ᱱᱚᱣᱟ ᱠᱚ ᱠᱟᱛᱷᱟ ᱫᱩᱨᱜᱟ ᱯᱨᱚᱥᱟᱫᱽ ᱢᱩᱨᱢᱩᱣᱟᱜ ᱵᱷᱤᱰᱤᱭᱳ ᱨᱮᱵᱚᱱ ᱟᱸᱡᱚᱢᱟ᱾ ᱛᱚ ᱜᱟᱛᱮ ᱠᱚ, ᱵᱷᱤᱰᱤᱭᱳ ᱟᱞᱚᱯᱮ ᱥᱠᱤᱯ ᱛᱟᱵᱚᱱᱟ, ᱵᱷᱤᱰᱤᱭᱳ ᱯᱩᱨᱟᱹ ᱧᱮᱞ ᱛᱟᱵᱚᱱ ᱯᱮ᱾ ᱡᱚᱦᱟᱨ᱾ ᱟᱹᱞᱤᱧᱟᱜ ᱧᱩᱛᱩᱢ ᱫᱚ ᱫᱩᱨᱜᱟ ᱯᱨᱚᱥᱟᱫᱽ ᱢᱩᱨᱢᱩ᱾ ᱚᱱᱠᱟ ᱫᱚ ᱥᱮᱨᱮᱧ ᱵᱟᱰᱚᱦᱤ ᱦᱚᱸᱞᱤᱧ ᱠᱟᱱᱟ, ᱥᱟᱶᱛᱟ ᱫᱩᱞᱟᱹᱲᱤᱭᱟᱹ ᱦᱚᱸᱞᱤᱧ ᱠᱟᱱᱟ, ᱟᱨ ᱦᱩᱭᱩᱜ ᱠᱟᱱᱟ ᱥᱟᱶᱛᱟ ᱨᱮᱱᱟᱜ ᱡᱟᱦᱟᱸ ᱛᱤᱱᱟᱹᱜ ᱯᱟᱨᱟᱵᱽ ᱯᱩᱱᱟᱹᱭ ᱨᱮᱱᱟᱜ ᱠᱷᱟᱴᱚ ᱢᱟᱪᱷᱟᱛᱮ ᱡᱟᱦᱟᱸ ᱛᱤᱱᱟᱹᱜ ᱦᱩᱰᱤᱧ ᱞᱤᱧ ᱵᱟᱲᱟᱭᱟ᱾ ᱟᱨ ᱟᱹᱞᱤᱧ ᱫᱚ ᱱᱟᱦᱟᱜ ᱟᱹᱛᱩ ᱫᱚ ᱱᱚᱣᱟ ᱨᱟᱡᱽᱫᱟ, ᱴᱚᱞᱟ ᱫᱚ ᱰᱩᱝᱨᱤᱰᱤ᱾ ᱟᱫᱚ ᱡᱟᱭᱦᱳᱠ, ᱛᱮᱦᱮᱧ ᱟᱯᱮ ᱠᱚ ᱥᱟᱢᱟᱝ ᱨᱮ ᱟᱹᱰᱤ ᱢᱟᱨᱟᱝ ᱠᱟᱛᱷᱟ, ᱥᱮ ᱟᱹᱰᱤ ᱡᱚᱛᱷᱟᱛ ᱠᱟᱛᱷᱟ ᱦᱮᱡ ᱟᱠᱟᱱᱟ ᱡᱮ ᱥᱚᱨᱦᱟᱭ ᱫᱚ ᱪᱮᱫ ᱠᱟᱱᱟ᱾ ᱥᱚᱨᱦᱟᱭ ᱢᱮᱱᱛᱮ ᱫᱚ ᱥᱟᱨᱦᱟᱣ ᱦᱚᱸᱵᱚᱱ ᱢᱮᱛᱟᱜᱟᱜ ᱠᱟᱱᱟ᱾ ᱥᱚᱨᱦᱟᱭ ᱨᱚᱲ ᱫᱚ ᱢᱟᱲᱟᱝ ᱫᱚ ᱛᱟᱦᱮᱸ ᱠᱟᱱ ᱪᱚᱝ ᱵᱟᱝ ᱪᱚᱝ, ᱟᱵᱚᱨᱮᱱ ᱦᱟᱯᱲᱟᱢ ᱠᱚ ᱫᱟᱬᱟ ᱫᱟᱬᱟ ᱛᱮ ᱚᱠᱟ ᱚᱠᱛᱚ ᱨᱮ ᱚᱠᱟ ᱞᱮᱠᱟ ᱠᱚ ᱵᱷᱩᱸᱡᱟᱹᱣ ᱠᱮᱜᱼᱟ, ᱚᱱᱟ ᱚᱠᱛᱚ ᱜᱮᱠᱚ ᱵᱚᱸᱜᱟ ᱵᱩᱨᱩᱭᱮᱱ ᱛᱮ ᱚᱱᱟ ᱨᱮᱱᱟᱜ ᱧᱩᱛᱩᱢ ᱠᱚᱫᱚ ᱚᱱᱠᱟ ᱠᱚ ᱫᱚᱦᱚ ᱟᱹᱜᱩ ᱟᱠᱟᱫᱼᱟ᱾ ᱡᱮᱞᱮᱠ ᱵᱟᱦᱟ ᱦᱩᱭᱱᱟ, ᱥᱚᱨᱦᱟᱭ ᱦᱩᱭᱱᱟ, ᱢᱟᱜ ᱢᱚᱬᱮ, ᱮᱢᱟᱱ ᱛᱮᱢᱟᱱ ᱠᱚ᱾ ᱛᱚᱵᱮ ᱵᱤᱥᱮᱥ ᱠᱟᱛᱮ ᱛᱮᱦᱮᱧ ᱫᱚ ᱱᱟᱦᱟᱜ ᱥᱚᱨᱦᱟᱭ ᱤᱫᱤ ᱠᱟᱛᱮ ᱵᱚᱱ ᱜᱟᱞᱚᱪᱟ᱾ ᱥᱚᱨᱦᱟᱭ ᱫᱚ ᱢᱮᱱ ᱜᱟᱱᱚᱜᱼᱟ, ᱴᱚᱴᱷᱟ ᱯᱤᱪᱷᱤ ᱵᱷᱮᱜᱟᱨ ᱵᱷᱮᱜᱟᱨ ᱦᱚᱸ ᱟᱨ ᱚᱠᱛᱚ ᱨᱮᱦᱚᱸ ᱵᱚᱱ, ᱵᱷᱮᱜᱟᱨ ᱵᱷᱮᱜᱟᱨ ᱚᱠᱛᱚ ᱨᱮᱦᱚᱸ ᱵᱚᱱ ᱥᱚᱨᱦᱟᱭᱚᱜ ᱠᱟᱱᱟ᱾ ᱢᱟᱲᱟᱝ ᱥᱚᱨᱦᱟᱭ ᱨᱮᱱᱟᱜ ᱠᱟᱛᱷᱟ ᱜᱮᱵᱚᱱ ᱜᱟᱯᱟᱞᱢᱟᱨᱟᱣᱟ᱾ ᱥᱚᱨᱦᱟᱭ ᱫᱚ ᱢᱮᱱᱟᱠᱚ ᱢᱤᱫ ᱚᱠᱛᱚ ᱟᱵᱚᱨᱮᱱ ᱠᱤᱥᱟᱹᱬ ᱠᱚ, ᱟᱵᱚ ᱦᱟᱯᱲᱟᱢ ᱠᱚ ᱫᱚᱢᱮ ᱠᱚ ᱠᱤᱥᱟᱹᱬᱮᱱ ᱠᱷᱟᱱ, ᱟᱵᱚ ᱛᱟᱞᱟᱨᱮ ᱢᱤᱫᱴᱟᱝ ᱜᱚᱨᱚᱵᱽ ᱦᱮᱡ ᱮᱱᱟ, ᱫᱤᱠᱩ ᱛᱮᱫᱚ ᱜᱷᱚᱢᱚᱸᱰ ᱦᱮᱡ ᱮᱱᱟ᱾ ᱟᱱᱮᱡ ᱫᱷᱟᱱᱮᱡ ᱫᱷᱚᱱ ᱡᱩᱫᱤ ᱡᱟᱦᱟᱸᱭᱟᱜ ᱦᱩᱭᱩᱜᱼᱟ, ᱮᱱᱠᱷᱟᱱ ᱩᱱᱤ ᱫᱚ ᱟᱹᱰᱤ ᱜᱷᱚᱢᱚᱸᱰ ᱡᱚᱝᱟᱭ, ᱜᱚᱨᱚᱵᱽ ᱡᱚᱝᱟᱭ᱾ ᱚᱱᱠᱟᱛᱮ ᱡᱟᱦᱟᱸᱭ ᱠᱚ ᱟᱵᱚᱨᱮᱱ ᱥᱤᱥᱤᱨᱡᱟᱹᱣᱤᱡ ᱥᱤᱨᱡᱚᱱᱤᱭᱟᱹ ᱴᱷᱟᱹᱠᱩᱨ, ᱢᱟᱨᱟᱝ ᱵᱩᱨᱩ, ᱡᱟᱦᱮᱨ ᱟᱭᱳ, ᱞᱤᱴᱟᱹ ᱠᱚ ᱢᱚᱬᱮ ᱠᱚ ᱟᱛᱮ ᱟᱵᱚ ᱟᱹᱥᱩᱞ ᱞᱟᱹᱜᱤᱫ ᱰᱟᱝᱨᱟ, ᱠᱟᱰᱟ, ᱜᱟᱹᱭ, ᱥᱟᱶᱛᱮ ᱢᱤᱦᱩ ᱢᱮᱨᱚᱢ ᱠᱚ ᱪᱟᱞᱟᱫ ᱵᱚᱱᱟ᱾ ᱜᱟᱹᱭ ᱠᱚᱫᱚ ᱟᱭᱳ ᱞᱮᱠᱟ ᱠᱚ ᱛᱤᱸᱜᱩᱭᱮᱱᱟ, ᱰᱟᱝᱨᱟ ᱠᱚᱫᱚ, ᱠᱟᱰᱟ ᱠᱚᱫᱚ ᱵᱟᱵᱟ ᱞᱮᱠᱟ ᱠᱚ ᱛᱤᱸᱜᱩᱭᱮᱱᱟ᱾ ᱛᱚ, ᱱᱩᱠᱩᱣᱟᱜ ᱜᱷᱟᱢᱚᱸᱰ ᱛᱮ ᱢᱤᱫ ᱚᱠᱛᱚ ᱱᱩᱠᱩ ᱱᱩᱱᱟᱹᱜ ᱠᱚ ᱵᱟᱹᱲᱤᱡ ᱠᱮᱫ ᱠᱚᱣᱟ, ᱜᱟᱹᱭ, ᱠᱟᱰᱟ, ᱰᱟᱝᱨᱤ ᱠᱚ, ᱩᱱᱠᱩ ᱠᱚ ᱵᱮᱡᱟᱨᱮᱱ ᱛᱮ ᱢᱟᱨᱟᱝ ᱵᱩᱨᱩ ᱴᱷᱟᱹᱠᱩᱨ ᱴᱷᱮᱱ ᱠᱚ ᱱᱮᱦᱚᱨᱮᱱᱟ ᱡᱮ, "ᱟᱞᱮ ᱫᱚ ᱢᱟᱹᱱᱢᱤ ᱟᱹᱥᱩᱞᱮᱢ ᱵᱷᱮᱡᱟ ᱟᱠᱟᱫ ᱞᱮᱭᱟ, ᱮᱱᱛᱮ ᱨᱮᱦᱚᱸ ᱟᱞᱮ ᱫᱚ ᱥᱩᱠ ᱢᱮᱱᱛᱮ ᱱᱤᱨᱟᱹᱭ ᱜᱮ ᱵᱟᱹᱱᱩᱜ ᱛᱟᱞᱮᱭᱟ᱾ ᱫᱤᱱ ᱜᱮᱠᱚ ᱠᱚᱪᱞᱚᱱ ᱠᱮᱫ ᱞᱮᱭᱟ᱾ ᱟᱞᱮᱭᱟᱜ ᱚᱲᱟᱜ, ᱟᱞᱮᱭᱟᱜ ᱫᱩᱣᱟᱹᱨ ᱨᱮ ᱛᱷᱩᱭᱟᱠᱚ, ᱠᱷᱟᱨᱟᱜᱟᱠᱚ, ᱡᱚᱱᱚᱜ ᱠᱚᱛᱮ ᱦᱚᱸᱠᱚ ᱫᱟᱞ ᱞᱮᱭᱟ, ᱟᱨᱟᱬ ᱠᱚᱛᱮ ᱦᱚᱸᱠᱚ ᱥᱚᱵᱚᱜ ᱞᱮᱭᱟ, ᱟᱞᱮᱭᱟᱜ ᱡᱟᱦᱟᱸ ᱥᱟᱯᱟᱵ, ᱚᱱᱟ ᱠᱚᱛᱮ ᱦᱚᱸᱠᱚ ᱵᱟᱹᱲᱤᱡ ᱵᱟᱲᱟ ᱠᱮᱫ ᱞᱮᱠᱷᱟᱱ ᱟᱹᱰᱤ ᱫᱩᱠ ᱞᱮ ᱵᱩᱡᱷᱟᱹᱣᱮᱫᱟ᱾ ᱪᱤᱠᱟᱹᱞᱮ ᱟᱹᱥᱩᱞ ᱠᱚᱣᱟ ᱢᱟᱹᱱᱢᱤ?" ᱟᱫᱚ ᱱᱚᱣᱟ ᱞᱟᱹᱜᱤᱫ ᱥᱤᱥᱤᱨᱡᱟᱹᱣᱤᱡ ᱥᱤᱨᱡᱚᱱᱤᱭᱟᱹ ᱥᱟᱶᱛᱮ ᱢᱟᱨᱟᱝ ᱵᱩᱨᱩ ᱠᱤᱱ ᱩᱭᱦᱟᱹᱨ ᱠᱮᱫᱟ ᱡᱮ ᱢᱟᱹᱱᱢᱤ ᱠᱚᱫᱚ ᱠᱟᱹᱴᱤᱡ ᱱᱚᱣᱟ ᱨᱮᱱᱟᱜ ᱠᱟᱹᱭ ᱵᱚᱱ ᱮᱢᱟ ᱠᱚᱣᱟ, ᱵᱟᱹᱲᱤᱡ ᱟᱠᱟᱫ ᱠᱚ, ᱚᱱᱟ ᱨᱮᱱᱟᱜ ᱯᱷᱚᱞ ᱵᱚᱱ ᱮᱢᱟ ᱠᱚᱣᱟ᱾ ᱚᱱᱠᱟ ᱛᱮᱠᱚ ᱱᱮᱰᱟ ᱠᱮᱜᱼᱟ, ᱢᱟᱜᱽ ᱵᱚᱸᱜᱟ ᱚᱠᱛᱚ ᱨᱮ ᱟᱯᱮ ᱫᱚ ᱱᱟᱦᱟᱜ ᱞᱤᱧ ᱩᱠᱩ ᱯᱮᱭᱟ᱾ ᱡᱟᱦᱟᱸ ᱛᱤᱥ ᱢᱟᱜᱽ ᱵᱚᱱ ᱵᱚᱸᱜᱟᱜ ᱠᱟᱱᱟ, ᱮᱱᱮ ᱦᱤᱞᱳᱜ ᱥᱟᱜᱟᱲ ᱛᱮᱜᱮ ᱡᱟᱣ ᱫᱚᱠᱚ ᱟᱹᱜᱩᱭᱟ ᱥᱟᱹᱣᱲᱤ, ᱥᱮᱱᱮᱨ, ᱵᱟᱛᱟ, ᱢᱟᱜᱽ ᱵᱚᱸᱜᱟ ᱦᱤᱞᱳᱜ ᱠᱷᱚᱱ ᱠᱚ ᱮᱦᱚᱵᱟ᱾ ᱱᱤᱛᱚᱝ ᱦᱚᱸ ᱚᱱᱟ ᱫᱚ ᱯᱨᱚᱛᱷᱟ ᱢᱮᱱᱟᱜ ᱜᱮᱭᱟ, ᱥᱟᱹᱣᱲᱤ ᱫᱚᱵᱚᱱ ᱥᱟᱜᱟᱲ ᱜᱮᱭᱟ᱾ ᱩᱱ ᱚᱠᱛᱚ ᱚᱱᱟ ᱥᱟᱹᱣᱲᱤ, ᱢᱟᱱᱮ ᱵᱚᱸᱜᱟ ᱵᱩᱨᱩ ᱚᱠᱛᱚ ᱜᱮ ᱩᱱᱠᱩ ᱫᱚᱠᱚ ᱟᱲᱟᱜ ᱟᱠᱟᱫ ᱠᱚᱣᱟ᱾ ᱟᱨ ᱩᱱᱠᱩ ᱰᱟᱹᱝᱨᱤ ᱠᱚᱫᱚ ᱠᱚ ᱪᱟᱞᱟᱣ ᱮᱱᱟ ᱵᱤᱨ ᱥᱮᱫ, ᱚᱸᱰᱮ ᱠᱷᱚᱱ ᱜᱮ ᱩᱱᱠᱩ ᱫᱚᱠᱚ ᱟᱫ ᱮᱱᱟ᱾ ᱟᱨ ᱵᱟᱫ ᱵᱟᱹᱠᱤ ᱰᱟᱹᱝᱨᱤ ᱠᱚᱦᱚᱸ ᱡᱮᱛᱮ ᱠᱚ ᱟᱫ ᱮᱱᱟ, ᱪᱷᱟᱱ ᱮᱱᱟ ᱠᱚ᱾ ᱪᱷᱟᱱ ᱮᱱ ᱠᱷᱟᱱ ᱠᱚ ᱯᱟᱱᱛᱮ ᱵᱟᱠᱚ ᱧᱟᱢ ᱞᱮᱫ ᱠᱚᱣᱟ᱾ ᱛᱟᱭᱚᱢ ᱩᱱ ᱡᱚᱠᱷᱚᱱ ᱜᱮ ᱡᱟᱦᱟᱸ ᱥᱟᱜᱟᱲ ᱜᱟᱹᱰᱤ ᱛᱟᱦᱮᱸ ᱠᱟᱱᱟ, ᱚᱱᱟ ᱥᱟᱜᱟᱲ ᱜᱟᱹᱰᱤ ᱫᱚ ᱢᱟᱹᱱᱢᱤ ᱜᱮᱠᱚ ᱚᱨ ᱟᱹᱜᱩ ᱠᱮᱜᱼᱟ᱾ ᱱᱤᱛᱚᱝ ᱦᱚᱸ ᱚᱱᱟ ᱯᱨᱚᱪᱚᱞᱤᱛ ᱢᱮᱱᱟᱜ ᱜᱮᱭᱟ᱾ ᱢᱟᱜᱽ ᱵᱚᱸᱜᱟ ᱨᱮᱫᱚ ᱦᱚᱲ ᱫᱚ ᱰᱟᱹᱝᱨᱤ ᱫᱚ ᱵᱟᱠᱚ ᱡᱚᱲᱟᱣ ᱠᱚᱣᱟ, ᱢᱟᱹᱱᱢᱤ ᱛᱮᱜᱮ ᱠᱚ ᱚᱨ ᱟᱹᱜᱩᱭᱟ᱾ ᱚᱱᱠᱟ ᱩᱱ ᱠᱷᱚᱱ ᱠᱚ ᱧᱤᱨ ᱮᱱ ᱠᱷᱟᱱ ᱢᱟᱹᱱᱢᱤ ᱠᱚ ᱛᱤᱱᱟᱹᱜ ᱥᱮᱨᱢᱟ ᱪᱚᱝ ᱟᱹᱰᱤ ᱠᱚ ᱠᱚᱪᱞᱚᱱ ᱮᱱᱟ, ᱟᱹᱰᱤ ᱠᱚ ᱚᱥᱩᱵᱤᱫᱷᱟᱭᱮᱱᱟ, ᱡᱚᱢᱟᱜ ᱧᱩᱣᱟᱜ ᱛᱮᱠᱚ ᱦᱟᱱᱮᱡ ᱮᱱᱟ, ᱵᱟᱝ ᱦᱩᱭ ᱞᱮᱱ ᱛᱟᱠᱚ ᱠᱷᱟᱱ ᱛᱟᱢ ᱩᱱᱠᱩ ᱢᱟᱨᱟᱝ ᱵᱩᱨᱩ ᱡᱟᱦᱮᱨ ᱮᱨᱟ ᱠᱚ ᱱᱮᱦᱚᱨᱟᱫ ᱠᱚᱣᱟ, "ᱪᱮᱫ ᱞᱮ ᱵᱟᱹᱲᱤᱡ ᱟᱠᱟᱫᱼᱟ?" ᱟᱫᱚ ᱠᱚ ᱞᱟᱹᱭ ᱟᱠᱟᱫ ᱠᱚᱣᱟ ᱡᱮ, "ᱟᱯᱮ ᱫᱚ ᱜᱟᱹᱭ ᱠᱟᱰᱟ ᱱᱩᱱᱟᱹᱜ ᱯᱮ ᱠᱚᱥᱴᱚ ᱟᱠᱟᱫ, ᱚᱱᱟ ᱛᱮᱠᱚ ᱧᱤᱨ ᱟᱠᱟᱱᱟ᱾ ᱱᱚᱣᱟ ᱞᱟᱹᱜᱤᱫ ᱟᱯᱮ ᱯᱨᱟᱭᱥᱪᱤᱛ ᱦᱩᱭᱩᱜ ᱛᱟᱯᱮᱭᱟ, ᱩᱱᱠᱩ ᱥᱟᱨᱦᱟᱣ ᱦᱩᱭᱩᱜᱼᱟ, ᱥᱟᱨᱦᱟᱣ ᱠᱟᱛᱮᱫ ᱟᱹᱜᱩ ᱦᱩᱭᱩᱜ ᱛᱟᱯᱮᱭᱟ᱾ ᱟᱹᱜᱩ ᱠᱟᱛᱮᱫ ᱫᱚ ᱟᱯᱮ ᱫᱚ ᱱᱟᱦᱟᱜ ᱵᱟᱯᱮ ᱟᱹᱜᱩ ᱠᱚᱣᱟ, ᱟᱹᱜᱩ ᱫᱚ ᱱᱟᱦᱟᱜ ᱟᱞᱮ ᱜᱮᱞᱮ ᱟᱹᱜᱩ ᱠᱚᱣᱟ", ᱩᱱᱠᱩ ᱵᱚᱸᱜᱟ ᱵᱩᱨᱩ ᱠᱚ ᱢᱮᱱ ᱠᱮᱫᱟ᱾ ᱟᱯᱮ ᱟᱫᱚ ᱚᱠᱛᱚ ᱫᱚ ᱱᱟᱦᱟᱜ ᱡᱮ ᱡᱟᱦᱟᱨ ᱚᱠᱛᱚ ᱜᱮ ᱴᱷᱟᱶ ᱡᱟᱹᱱᱤᱡ ᱫᱤᱥᱚᱢ ᱨᱮ ᱴᱚᱴᱷᱟ ᱡᱟᱹᱱᱤᱡ ᱚᱠᱚᱭ ᱚᱠᱟ ᱞᱮᱠᱟᱛᱮ, ᱡᱮᱢᱚᱱ ᱱᱤᱭᱟᱹ ᱠᱚᱨᱮ ᱫᱚ ᱢᱟᱱᱮ ᱫᱟᱸᱥᱟᱭ ᱵᱚᱸᱜᱟ ᱟᱢᱵᱟᱵᱟᱹᱥᱭᱟᱹ ᱦᱤᱞᱳᱜ ᱜᱚᱴ ᱠᱚ ᱵᱚᱸᱜᱟᱭᱟ, ᱟᱫᱷᱟᱱ ᱠᱚᱫᱚ ᱠᱩᱱᱟᱹᱢᱤ ᱨᱮᱠᱚ ᱵᱚᱸᱜᱟᱭᱟ, ᱟᱫᱷᱟᱱ ᱠᱚᱫᱚ ᱦᱟᱱᱮ ᱟᱸᱜᱷᱟᱲ ᱵᱚᱸᱜᱟ, ᱯᱩᱥ ᱵᱚᱸᱜᱟ ᱠᱚ ᱥᱚᱨᱦᱟᱭᱚᱜᱼᱟ᱾ ᱟᱫᱚ ᱡᱟᱭᱦᱳᱠ, ᱱᱚᱛᱮᱱᱟᱜ ᱛᱮᱫᱚ ᱱᱚᱣᱟ ᱫᱟᱸᱥᱟᱭ ᱵᱚᱸᱜᱟ ᱟᱢᱵᱟᱵᱟᱹᱥᱭᱟᱹ ᱨᱮ ᱜᱚᱴ ᱴᱟᱺᱰᱤ ᱨᱮ ᱵᱚᱸᱜᱟᱜ ᱠᱚ ᱮᱦᱚᱵ ᱠᱮᱜᱼᱟ᱾ ᱩᱱᱠᱩ ᱫᱟᱨᱟᱢ ᱞᱟᱹᱜᱤᱫ ᱢᱮᱛᱟᱜ ᱠᱚᱣᱟᱭ, ᱮᱱᱮ ᱦᱤᱞᱳᱜ ᱱᱟᱜ ᱠᱚ ᱟᱬᱜᱚᱱᱟ᱾ ᱟᱫᱚ ᱚᱱᱟ ᱛᱮᱜᱮ ᱟᱵᱚ ᱫᱟᱨᱟᱢ ᱞᱟᱹᱜᱤᱫ ᱵᱚᱱ ᱪᱟᱞᱟᱣ ᱠᱚᱜᱼᱟ ᱜᱚᱴ ᱴᱟᱺᱰᱤ ᱨᱮ᱾ ᱩᱱ ᱡᱚᱠᱷᱚᱱ ᱠᱚ ᱢᱮᱱ ᱠᱮᱜᱼᱟ, "ᱟᱞᱮ ᱫᱚ ᱵᱟᱞᱮ ᱪᱟᱞᱟᱜᱼᱟ᱾" ᱟᱫᱚ ᱢᱟᱨᱟᱝ ᱵᱩᱨᱩᱭ ᱥᱤᱠᱷᱟᱹᱣ ᱠᱮᱫ ᱠᱚᱣᱟ᱾ ᱟᱨ ᱥᱤᱨᱡᱚᱱᱤᱡ ᱴᱷᱟᱹᱠᱩᱨ ᱡᱤᱣᱤ ᱥᱤᱨᱡᱟᱹᱣ ᱥᱤᱠᱷᱟᱹᱣ ᱠᱮᱫ ᱠᱚᱣᱟᱭ, "ᱵᱟᱝᱟ, ᱟᱯᱮ ᱫᱚ ᱤᱧ ᱡᱟᱦᱟᱸᱧ ᱥᱤᱨᱡᱚᱱ ᱟᱠᱟᱫ ᱠᱚᱣᱟ ᱢᱟᱹᱱᱢᱤ, ᱱᱩᱠᱩ ᱡᱩᱫᱤ ᱵᱟᱯᱮ ᱪᱟᱞᱟᱜᱼᱟ, ᱟᱯᱮ ᱢᱤᱫ ᱫᱤᱱ ᱦᱤᱞᱳᱜ ᱤᱧᱟᱹᱜ ᱥᱤᱨᱡᱚᱱ ᱫᱚ ᱢᱩᱪᱟᱹᱫ ᱫᱟᱲᱮᱭᱟᱜᱼᱟ᱾ ᱚᱱᱟ ᱞᱟᱹᱜᱤᱫ ᱟᱯᱮ ᱫᱚ ᱪᱟᱞᱟᱜ ᱛᱮᱜᱮ ᱦᱩᱭᱩᱜᱼᱟ᱾ ᱛᱮᱦᱮᱧ ᱟᱯᱮ ᱞᱮ ᱢᱮᱛᱟ ᱯᱮ ᱠᱟᱱᱟ, ᱟᱞᱮ ᱵᱚᱸᱜᱟ ᱵᱩᱨᱩ ᱡᱟᱦᱟᱸ ᱛᱤᱱᱟᱹᱜ ᱠᱚ ᱫᱮᱵᱽᱜᱩᱱ ᱠᱚ, ᱟᱯᱮᱭᱟᱜ ᱤᱡ ᱦᱚᱸ ᱤᱡ, ᱫᱟᱜ ᱦᱚᱸ ᱫᱟᱜ ᱥᱟᱹᱨᱤᱭᱟ, ᱟᱨ ᱟᱯᱮᱭᱟᱜ ᱚᱱᱟ ᱤᱡ ᱫᱟᱜ ᱪᱮᱛᱟᱱ ᱨᱮᱜᱮ ᱫᱩᱲᱩᱵ ᱠᱟᱛᱮᱫ ᱟᱞᱮ ᱫᱚᱞᱮ ᱡᱚᱢᱟᱞᱮ, ᱧᱩᱭᱟᱞᱮ, ᱡᱟᱦᱟᱸ ᱛᱤᱥ ᱢᱟᱹᱱᱢᱤ ᱠᱚ ᱥᱮᱵᱟ ᱞᱮᱭᱟ, ᱦᱚᱦᱚ ᱟᱞᱮᱭᱟ ᱠᱚ, ᱚᱱᱟ ᱪᱮᱛᱟᱱ ᱨᱮᱜᱮ ᱟᱞᱮ ᱫᱚᱞᱮ ᱫᱩᱲᱩᱵᱼᱟ᱾ ᱮᱱᱦᱚᱸ ᱟᱞᱮᱭᱟᱜ ᱥᱤᱨᱡᱚᱱ ᱟᱞᱚᱯᱮ ᱵᱟᱹᱲᱤᱡᱟ᱾" ᱚᱱᱟ ᱛᱮᱜᱮ ᱱᱤᱛ ᱦᱚᱸᱵᱚᱱ ᱵᱚᱸᱜᱟ ᱵᱩᱨᱩ ᱨᱮᱫᱚ ᱚᱱᱟ ᱜᱩᱨᱤᱡᱟᱵᱚᱱ, ᱛᱚᱵᱮ ᱠᱟᱛᱮᱫ ᱜᱮ ᱵᱚᱸᱜᱟ ᱵᱩᱨᱩ ᱫᱚᱠᱚ ᱦᱤᱡᱩᱜ ᱠᱟᱱᱟ ᱡᱚᱡᱚᱢ᱾ ᱟᱫᱚ ᱱᱚᱝᱠᱟ ᱠᱟᱛᱮᱫ ᱜᱮ ᱱᱚᱣᱟ ᱥᱚᱨᱦᱟᱭ ᱨᱮᱱᱟᱜ, ᱟᱫᱚ ᱩᱱ ᱡᱚᱠᱷᱚᱱ ᱜᱮ ᱛᱚᱵᱮ ᱞᱮ ᱪᱟᱞᱟᱜᱼᱟ, ᱟᱞᱮ ᱫᱚ ᱡᱟᱦᱮᱨ ᱟᱭᱳᱭ ᱟᱛᱟᱝ ᱫᱟᱨᱟᱢ ᱞᱮᱢᱟ᱾ ᱮᱱᱠᱷᱟᱱ ᱡᱟᱦᱮᱨ ᱟᱭᱳᱭ ᱟᱛᱟᱝ ᱫᱟᱨᱟᱢ ᱠᱷᱟᱱ ᱚᱠᱟᱨᱮ? ᱮᱱᱠᱷᱟᱱ ᱡᱟᱦᱮᱨ ᱟᱭᱳᱣᱟᱜ ᱠᱷᱚᱸᱰ ᱨᱮ᱾ ᱪᱮᱫ ᱞᱮᱠᱟ ᱛᱮᱞᱮ ᱧᱮᱞᱮᱭᱟ? ᱟᱫᱚ ᱪᱮᱫ ᱞᱮᱠᱟ ᱛᱮᱯᱮ ᱧᱮᱞᱮᱭᱟ? ᱩᱱ ᱡᱚᱠᱷᱚᱱ ᱫᱟᱜ ᱛᱟᱞᱟ ᱠᱷᱚᱱ ᱩᱱᱤ ᱫᱚ ᱪᱟᱸᱫᱚ ᱞᱮᱠᱟ ᱯᱷᱩᱴᱟᱹᱜ ᱨᱟᱠᱟᱵᱚᱜ ᱞᱮᱠᱟ ᱯᱮ ᱧᱮᱞᱮᱭᱟ᱾ ᱟᱫᱚ ᱚᱱᱟ ᱛᱮᱜᱮ ᱟᱵᱚ ᱫᱚ ᱵᱤᱞᱤ ᱵᱚᱱ ᱫᱚᱦᱚ ᱠᱮᱜᱼᱟ᱾ ᱵᱤᱞᱤ ᱛᱟᱞᱟᱨᱮ ᱥᱟᱥᱟᱝ ᱫᱚ ᱪᱟᱸᱫᱚ ᱞᱮᱠᱟᱭ ᱧᱮᱞᱚᱜᱼᱟ, ᱟᱨ ᱫᱷᱟᱨᱮ ᱛᱮᱫᱚ ᱚᱱᱟ ᱡᱟᱦᱟᱸ ᱫᱚ ᱧᱮᱞᱚᱜᱼᱟ, ᱫᱟᱜ ᱞᱮᱠᱟ ᱧᱮᱞᱚᱜᱼᱟ᱾ ᱟᱨ ᱫᱷᱟᱹᱨᱛᱤ ᱫᱚ ᱜᱳᱞ ᱜᱮᱭᱟ, ᱵᱤᱞᱤ ᱦᱚᱸ ᱜᱳᱞ ᱜᱮᱭᱟ᱾ ᱚᱱᱠᱟ ᱞᱮᱠᱟᱛᱮ ᱮᱱᱠᱷᱟᱱ ᱩᱱᱤ ᱡᱚᱠᱷᱚᱱ ᱠᱚ ᱟᱹᱜᱩ ᱠᱮᱫᱮᱭᱟ, ᱞᱟᱜᱟ ᱟᱹᱜᱩᱭᱤᱡ ᱫᱚ ᱩᱱᱤ ᱢᱟᱨᱟᱝ ᱵᱩᱨᱩ, ᱡᱟᱦᱟᱸᱭ ᱵᱚ ᱜᱩᱛᱤ ᱠᱚᱲᱟ ᱢᱟᱦᱟᱨᱟ ᱠᱚᱠᱚ ᱢᱮᱛᱟᱭ ᱠᱟᱱᱟ, ᱩᱱᱤ ᱢᱟᱲᱟᱝ ᱠᱚ ᱥᱩᱱᱩᱢ ᱠᱚ ᱚᱡᱚᱜ ᱮᱭᱟ, ᱴᱷᱮᱸᱜᱟ ᱠᱚᱠᱚ ᱚᱡᱚᱜ ᱛᱟᱭᱟ᱾ ᱚᱱᱠᱟ ᱚᱱᱟ ᱛᱟᱭᱚᱢ ᱛᱮ ᱩᱱᱠᱩ ᱜᱟᱹᱭ ᱠᱚᱫᱚ ᱚᱱᱟ ᱡᱟᱦᱮᱨ ᱟᱭᱳ ᱠᱷᱚᱸᱰ ᱥᱮᱱ ᱛᱮᱠᱚ ᱯᱟᱨᱚᱢᱚᱜᱼᱟ᱾ ᱚᱸᱰᱮ ᱡᱟᱦᱟᱸ ᱞᱮᱠᱟ ᱵᱤᱞᱤ ᱠᱚ ᱞᱮᱵᱮᱫ ᱧᱟᱢ ᱠᱮᱜᱼᱟ, ᱯᱚᱥᱟᱜ ᱠᱮᱜᱼᱟ ᱠᱚ, ᱚᱱᱠᱟ ᱜᱮ ᱡᱟᱦᱮᱨ ᱟᱭᱳ ᱫᱚ ᱩᱯᱮᱞ ᱮᱱᱟ᱾ ᱩᱱᱠᱩ ᱫᱚᱭ ᱧᱮᱞ ᱧᱟᱢ ᱠᱮᱫᱮᱭᱟ ᱠᱚ, ᱨᱟᱹᱥᱠᱟᱹ ᱛᱮᱠᱚ ᱫᱚᱱ ᱠᱮᱜᱼᱟ᱾ ᱱᱚᱜᱼᱚ ᱱᱚᱣᱟ ᱜᱮ ᱛᱟᱵᱚᱱ ᱠᱟᱹᱢᱤ᱾ ᱱᱤᱛᱚᱝ ᱢᱮᱱ ᱜᱟᱱᱚᱜᱼᱟ, ᱟᱵᱚ 5 ᱢᱟᱦᱟ, ᱢᱮᱱᱟᱠᱚ ᱥᱟᱹᱨᱤ ᱥᱚᱨᱦᱟᱭ, ᱢᱟᱞᱦᱟᱱ ᱞᱮᱴᱚ ᱟᱨ 5 ᱢᱟᱦᱟ᱾ ᱛᱚ 5 ᱢᱟᱦᱟ ᱥᱚᱨᱦᱟᱭ ᱨᱮᱱᱟᱜ ᱫᱚ ᱢᱤᱫ ᱫᱚ ᱦᱩᱭᱩᱜ ᱠᱟᱱᱟ, ᱢᱟᱲᱟᱝ ᱦᱤᱞᱳᱜ ᱫᱚ ᱵᱚᱸᱜᱟ ᱵᱩᱨᱩ ᱵᱚᱱ ᱩᱢ ᱱᱟᱲᱠᱟ ᱠᱚᱣᱟ᱾ ᱫᱚᱥᱟᱨ ᱦᱤᱞᱳᱜ ᱫᱚ ᱜᱚᱴ ᱵᱚᱱ ᱵᱚᱸᱜᱟᱭᱟ᱾ ᱟᱨ ᱛᱮᱥᱟᱨ ᱦᱤᱞᱳᱜ ᱫᱚ ᱜᱚᱲᱟ ᱵᱚᱸᱜᱟ᱾ ᱯᱩᱱ ᱢᱟᱦᱟ ᱨᱮᱫᱚ ᱜᱟᱹᱭ ᱟᱲᱟᱜ, ᱢᱟᱱᱮ ᱟᱲᱟᱜ ᱢᱟᱦᱟ ᱠᱟᱱᱟ᱾ ᱠᱷᱩᱱᱴᱟᱹᱣ ᱠᱚᱣᱟ ᱵᱚᱱ ᱟᱨ ᱟᱹᱭᱩᱵ ᱵᱮᱲᱟ ᱜᱟᱹᱭ ᱦᱚᱸᱵᱚᱱ ᱟᱲᱟᱜ ᱠᱚᱣᱟ᱾ ᱢᱤᱢᱤᱫᱴᱟᱝ ᱡᱟᱦᱟᱸ ᱯᱨᱚᱛᱷᱟ ᱢᱮᱱᱟᱜᱼᱟ, ᱤᱱᱟᱹ ᱫᱚ ᱟᱲᱟᱜ ᱫᱤᱱ ᱠᱟᱱᱟ, ᱟᱹᱦᱤ ᱵᱟᱹᱦᱤ ᱫᱤᱱ ᱠᱟᱱᱟ, ᱢᱚᱱ ᱠᱩᱥᱤ ᱵᱚᱱ ᱮᱱᱮᱡ ᱟᱵᱚᱱ, ᱥᱮᱨᱮᱧ ᱟᱵᱚᱱ᱾ ᱟᱨ ᱢᱚᱬᱮᱭᱟᱜ ᱢᱟᱦᱟ ᱨᱮᱫᱚ ᱡᱟᱦᱟᱸ ᱯᱮᱴᱮᱡ ᱞᱟᱹᱯᱩᱜ ᱦᱚᱸᱠᱚ ᱢᱮᱛᱟᱜᱟᱜᱼᱟ ᱟᱨ ᱡᱟᱡᱽᱞᱮ ᱦᱚᱸᱠᱚ ᱢᱮᱛᱟᱜᱟᱜᱼᱟ᱾ ᱱᱚᱜᱼᱚ ᱱᱚᱣᱟ ᱜᱮ ᱛᱟᱵᱚᱱ ᱟᱵᱚᱣᱟᱜ ᱢᱚᱬᱮ ᱢᱟᱦᱟ ᱨᱮᱱᱟᱜ ᱫᱚ᱾ ᱩᱢ ᱱᱟᱲᱠᱟ, ᱵᱚᱸᱜᱟ ᱩᱢ ᱱᱟᱲᱠᱟ ᱢᱟᱲᱟᱝ ᱦᱤᱞᱳᱜ, ᱫᱚᱥᱟᱨ ᱦᱤᱞᱳᱜ ᱤᱧ ᱞᱟᱹᱭ ᱠᱮᱜᱼᱟ, ᱜᱚᱴ ᱵᱚᱸᱜᱟ᱾ ᱛᱮᱥᱟᱨ ᱦᱤᱞᱳᱜ ᱦᱩᱭᱩᱜ ᱠᱟᱱᱟ, ᱢᱟᱱᱮ, ᱱᱚᱣᱟ ᱜᱚᱲᱟ ᱵᱚᱸᱜᱟ᱾ ᱟᱨ ᱯᱩᱱ ᱢᱟᱦᱟ ᱨᱮᱫᱚ ᱦᱩᱭᱩᱜ ᱠᱟᱱᱟ ᱜᱟᱹᱭ ᱠᱚ ᱟᱲᱟᱜ᱾ ᱟᱨ ᱢᱚᱬᱮᱭᱟᱜ ᱨᱮᱫᱚ ᱦᱩᱭᱩᱜ ᱠᱟᱱᱟ ᱡᱟᱡᱽᱞᱮ ᱪᱮ ᱯᱮᱴᱮᱡ ᱞᱟᱹᱯᱩᱜ᱾ ᱱᱚᱣᱟ ᱜᱮ ᱛᱟᱵᱚᱱ ᱟᱵᱚᱣᱟᱜ ᱡᱟᱡᱽᱞᱮ ᱫᱚ ᱢᱩᱪᱟᱹᱫ ᱠᱟᱱᱟ᱾ ᱮᱱᱮ ᱦᱤᱞᱳᱜ ᱫᱚᱠᱚ ᱥᱮᱨᱮᱧᱟᱠᱚ, ᱠᱩᱞᱦᱤ ᱠᱩᱞᱦᱤ ᱛᱮᱠᱚ ᱫᱟᱬᱟᱱᱟᱠᱚ, ᱠᱚᱲᱟ ᱛᱮ ᱠᱩᱲᱤ ᱛᱮ, ᱟᱫᱚ ᱠᱚ ᱥᱮᱨᱮᱧ ᱤᱫᱤᱭᱟ, ᱦᱟᱺᱰᱤ ᱠᱚ ᱧᱩᱭᱮᱫᱟ, ᱞᱮᱴᱚ ᱠᱚ ᱯᱟᱲᱟᱣ ᱤᱫᱤᱭᱟ, ᱡᱟᱦᱟᱸ ᱠᱚ ᱢᱮᱱᱟᱜᱼᱟ᱾ ᱱᱚᱝᱠᱟ ᱜᱮ ᱱᱚᱣᱟ ᱠᱟᱹᱢᱤ ᱦᱚᱨᱟ ᱫᱚ ᱪᱟᱞᱟᱣ ᱟᱠᱟᱱᱟ᱾ ᱥᱚᱨᱦᱟᱭ ᱨᱮᱱᱟᱜ ᱟᱨ ᱢᱤᱫᱴᱟᱝ ᱠᱟᱛᱷᱟ ᱢᱮᱱᱟᱜᱼᱟ, ᱱᱚᱣᱟ ᱫᱚ ᱢᱟᱨᱟᱝ ᱫᱟᱹᱭ ᱯᱟᱨᱟᱵᱽ ᱦᱚᱸᱠᱚ ᱢᱮᱛᱟᱜᱟᱜᱼᱟ᱾ ᱢᱟᱨᱟᱝ ᱫᱟᱹᱭ ᱯᱟᱨᱟᱵᱽ᱾ ᱢᱟᱨᱟᱝ ᱫᱟᱹᱭ ᱯᱟᱨᱟᱵᱽ᱾ ᱢᱟᱨᱟᱝ ᱫᱟᱹᱭ ᱯᱟᱨᱟᱵᱽ ᱫᱚ ᱢᱮᱱᱟ ᱠᱚ ᱥᱮᱫᱟᱭ ᱱᱩᱠᱩ ᱢᱚᱬᱮ ᱵᱚᱭᱦᱟ ᱠᱚ ᱴᱩᱣᱟᱹᱨ ᱞᱮᱱ ᱠᱷᱟᱹᱛᱤᱨ, ᱢᱟᱱᱮ ᱟᱡ ᱥᱟᱞᱟᱜ ᱛᱮᱱᱟᱜ ᱛᱩᱨᱩᱭ ᱵᱚᱭᱦᱟ, ᱢᱚᱬᱮ ᱵᱚᱭᱦᱟ ᱠᱚ ᱴᱩᱣᱟᱹᱨ ᱞᱮᱱ ᱠᱷᱟᱹᱛᱤᱨ ᱩᱱᱤ ᱢᱟᱨᱟᱝ ᱫᱟᱹᱭ ᱜᱮ ᱦᱮᱡ ᱠᱟᱛᱮᱫ ᱮ ᱦᱟᱨᱟ ᱵᱩᱨᱩ ᱞᱮᱫ ᱠᱚᱣᱟ᱾ ᱚᱱᱟᱛᱮ ᱡᱟᱦᱟᱸ ᱛᱤᱥ ᱜᱮ ᱥᱚᱨᱦᱟᱭ ᱡᱚᱠᱷᱚᱱ ᱫᱚ ᱢᱟᱨᱟᱝ ᱫᱟᱹᱭ ᱫᱚᱠᱚ ᱩᱭᱦᱟᱹᱨᱮᱭᱟ ᱟᱨ ᱩᱱ ᱡᱚᱠᱷᱚᱱ ᱫᱚᱠᱚ ᱱᱮᱣᱛᱟᱭᱮ ᱜᱮᱭᱟ᱾ ᱟᱨ ᱚᱱᱟ ᱧᱩᱛᱩᱢ ᱛᱮᱜᱮ ᱱᱤᱛᱚᱝ ᱦᱚᱸᱵᱚᱱ ᱥᱚᱨᱦᱟᱭᱚᱜ ᱠᱟᱱᱟ᱾ ᱥᱚᱨᱦᱟᱭ ᱨᱮᱱᱟᱜ ᱟᱹᱰᱤᱜᱟᱱ ᱠᱟᱛᱷᱟ ᱢᱮᱱᱟᱜᱼᱟ᱾ ᱛᱚ ᱛᱮᱥᱟᱨ ᱦᱤᱞᱳᱜ, ᱜᱚᱲᱟ ᱵᱚᱸᱜᱟ ᱦᱤᱞᱳᱜ, ᱜᱚᱲᱟ ᱵᱚᱸᱜᱟ ᱦᱤᱞᱳᱜ ᱫᱚ ᱮᱠᱫᱚᱢ ᱫᱩᱣᱟᱹᱨ ᱫᱩᱣᱟᱹᱨ ᱵᱚᱱ ᱚᱞ ᱠᱟᱜᱼᱟ, ᱦᱚᱞᱚᱝ ᱛᱮᱵᱚᱱ ᱚᱞ ᱠᱟᱜᱼᱟ᱾ ᱚᱱᱟ ᱦᱚᱸ ᱩᱱᱠᱩ ᱠᱚᱣᱟᱜ ᱢᱟᱹᱱ ᱜᱮ᱾ ᱟᱞᱮ ᱫᱚ ᱟᱞᱮᱭᱟᱜ ᱫᱷᱚᱱ ᱪᱮᱛᱟᱱ ᱛᱮᱞᱮ ᱵᱚᱞᱚᱱᱟ ᱚᱲᱟᱜ ᱮᱱᱮ ᱦᱤᱞᱳᱜ ᱫᱚ᱾ ᱮᱱᱠᱷᱟᱱ ᱟᱨᱡᱟᱣ ᱫᱷᱚᱱ ᱫᱚ ᱪᱮᱫ? ᱟᱠᱚᱣᱟᱜ ᱦᱩᱲᱩ ᱪᱟᱣᱞᱮ ᱠᱷᱚᱱ ᱜᱮ ᱦᱚᱞᱚᱝ ᱵᱚᱱ ᱵᱮᱱᱟᱣ ᱠᱮᱫ ᱛᱮ ᱚᱞ ᱠᱮᱜᱼᱟ ᱵᱚᱱ, ᱚᱱᱟ ᱪᱮᱛᱟᱱ ᱛᱮᱠᱚ ᱵᱚᱞᱚᱱᱟ᱾ ᱱᱤᱛᱚᱝ ᱦᱚᱸ ᱚᱱᱟ ᱫᱚ ᱢᱮᱱ ᱡᱤᱣᱤᱫ ᱢᱮᱱᱟᱜ ᱛᱟᱵᱚᱱᱟ᱾ ᱟᱨ ᱚᱱᱟ ᱚᱞ, ᱩᱱᱠᱩ ᱫᱚ ᱚᱱᱟ ᱚᱞ ᱩᱱᱟᱹᱜ ᱠᱚ ᱠᱩᱥᱤᱭᱟᱜᱼᱟ ᱡᱮ ᱮᱱᱟᱝ ᱨᱮᱜᱮ ᱢᱮᱱ ᱟᱠᱟᱫ ᱠᱚᱣᱟ, ᱢᱟᱱᱣᱟ, ᱟᱯᱮᱭᱟᱜ ᱫᱷᱚᱱ ᱛᱮᱜᱮ ᱟᱯᱮ ᱫᱚᱞᱮ ᱥᱟᱡᱟᱣ ᱯᱮᱭᱟ᱾ ᱟᱲᱟᱜ ᱠᱚ ᱦᱤᱞᱳᱜ ᱫᱚ ᱱᱚᱝᱠᱟ ᱵᱚᱱ ᱥᱟᱡᱟᱣ ᱠᱚᱣᱟ, ᱫᱷᱟᱣᱟ ᱵᱚᱱ ᱵᱮᱱᱟᱣᱟ, ᱢᱚᱞᱚᱝ ᱨᱮᱵᱚᱱ ᱛᱚᱞ ᱟᱠᱚᱣᱟ, ᱫᱮᱨᱮᱧ ᱨᱮᱵᱚᱱ ᱯᱮᱴᱮᱨ ᱠᱟᱛᱮᱫ ᱦᱩᱲᱩ ᱜᱮᱞᱮ ᱵᱚᱱ, ᱢᱟᱹᱞᱛᱤ ᱦᱩᱲᱩ ᱵᱚᱱ ᱜᱮᱞ ᱟᱨᱟᱣ ᱟᱠᱚᱣᱟ᱾ ᱟᱨ ᱥᱟᱶᱛᱮ ᱵᱚᱱ ᱛᱟᱞᱟ ᱠᱩᱞᱦᱤ ᱨᱮᱵᱚᱱ ᱠᱷᱩᱱᱴᱟᱹᱣ ᱠᱚᱣᱟ᱾ ᱚᱱᱟ ᱢᱟᱹᱱ ᱨᱮᱭᱟᱜ ᱠᱷᱩᱱᱴᱟᱹᱣ ᱛᱟᱦᱮᱸ ᱠᱟᱱᱟ᱾ ᱱᱤᱛᱚᱝ ᱫᱚ ᱚᱱᱟ ᱠᱚᱫᱚ ᱪᱟᱵᱟᱭᱮᱱᱟ, ᱚᱱᱟ ᱠᱚᱫᱚ ᱴᱟᱺᱰᱤ ᱴᱤᱠᱚᱨ ᱠᱚ ᱤᱫᱤ ᱠᱮᱜᱼᱟ᱾ ᱱᱤᱛᱚᱝ ᱫᱚ ᱱᱚᱣᱟ ᱫᱚ ᱵᱤᱡᱽᱱᱮᱥ ᱥᱮ ᱢᱤᱫᱴᱟᱝ ᱠᱷᱮᱞᱳᱰ, ᱢᱤᱫᱴᱟᱝ ᱢᱮᱞᱟ ᱞᱮᱠᱟ ᱠᱚ ᱠᱚᱨᱟᱣ ᱠᱮᱜᱼᱟ᱾ ᱡᱟᱣ ᱫᱚ ᱫᱷᱚᱨᱚᱢ ᱨᱮᱭᱟᱜ ᱛᱟᱦᱮᱸ ᱠᱟᱱᱟ, ᱛᱟᱞᱟ ᱠᱩᱞᱦᱤ ᱨᱮᱜᱮ, ᱛᱟᱞᱟ ᱟᱠᱷᱲᱟ ᱨᱮᱜᱮ ᱠᱷᱩᱱᱴᱤ ᱵᱤᱫᱟᱭ ᱡᱚᱜᱽ ᱢᱟᱹᱡᱷᱤ, ᱛᱚᱵᱮ ᱠᱟᱛᱮᱫ ᱵᱟᱫ ᱵᱟᱹᱠᱤ ᱦᱚᱲ ᱫᱚ ᱱᱟᱦᱟᱜ ᱠᱷᱩᱱᱴᱤ ᱵᱚᱱ ᱵᱤᱫᱟ᱾ ᱱᱚᱜᱼᱚ ᱱᱚᱣᱟ ᱛᱟᱵᱚᱱ ᱟᱵᱚᱣᱟᱜ ᱥᱚᱨᱦᱟᱭ ᱨᱮᱱᱟᱜ ᱤᱭᱟᱹ ᱫᱚ᱾ ᱟᱫᱚ ᱱᱚᱣᱟ ᱡᱟᱦᱟᱸ ᱱᱤᱛᱚᱜ ᱵᱚ ᱠᱩᱱᱟᱹᱢᱤ ᱥᱚᱦᱨᱟᱭ, ᱟᱢᱵᱟᱵᱟᱹᱥᱭᱟᱹ ᱥᱚᱦᱨᱟᱭ, ᱚᱱᱟ ᱫᱚ ᱚᱠᱟ ᱞᱮᱠᱟᱛᱮ ᱱᱟᱦᱟᱜ ᱠᱚ ᱵᱷᱮᱜᱟᱨ ᱠᱮᱜᱼᱟ ᱚᱱᱟ ᱫᱚ? ᱱᱚᱣᱟ ᱫᱚ ᱴᱟᱣᱦᱮ ᱡᱟᱹᱱᱤ ᱡᱮ ᱡᱟᱦᱟᱨ ᱛᱮ, ᱡᱮ ᱡᱟᱦᱟᱨ ᱧᱮᱞ ᱜᱟᱱᱚᱜ, ᱚᱠᱟ ᱟᱹᱛᱩ ᱨᱮ ᱚᱠᱟ ᱞᱮᱠᱟᱭ ᱯᱷᱟᱵᱟᱣ ᱠᱮᱜᱼᱟ᱾ ᱱᱚᱣᱟ ᱜᱮ ᱟᱵᱚ ᱫᱚ ᱱᱤᱛᱚᱝ ᱠᱟᱛᱷᱟ ᱞᱤᱧ ᱢᱮᱱᱮᱜᱼᱟ, ᱟᱹᱫᱤᱢ ᱡᱩᱢᱤᱫ ᱴᱤᱵᱷᱤ ᱡᱟᱦᱟᱸᱭ ᱩᱭᱦᱟᱹᱨ ᱟᱠᱟᱫᱼᱟ, ᱪᱮᱠᱟ ᱵᱚᱱ ᱡᱩᱢᱤᱫᱚᱜᱼᱟ? ᱡᱩᱢᱤᱫ ᱨᱮᱱᱟᱜ ᱦᱚᱨ ᱰᱟᱦᱟᱨ ᱫᱚ ᱧᱮᱞᱚᱜ ᱠᱟᱱᱟ, ᱡᱚᱵ ᱛᱚᱠ ᱟᱯᱱᱟᱨ ᱛᱮ ᱟᱯᱱᱟᱨᱟᱜ ᱵᱟᱢ ᱮᱵᱷᱮᱱᱚᱜᱼᱟ, ᱮᱱᱠᱷᱟᱱ ᱱᱟᱜ ᱵᱟᱢ ᱴᱷᱤᱠᱟᱹ ᱫᱟᱲᱮᱭᱟᱜᱼᱟ᱾ ᱡᱮᱛᱮ ᱜᱮᱵᱚᱱ ᱢᱟᱹᱱᱢᱤ ᱠᱟᱱᱟ, ᱵᱚᱸᱜᱟ ᱵᱩᱨᱩ ᱫᱚᱠᱚ ᱤᱱᱠᱩ ᱠᱟᱱ ᱜᱮᱭᱟ᱾ ᱡᱩᱫᱤ ᱵᱚᱸᱜᱟ ᱵᱩᱨᱩ ᱵᱷᱮᱜᱟᱨ ᱵᱷᱮᱜᱟᱨ ᱠᱚ ᱡᱚᱢᱟ, ᱡᱮ ᱵᱚᱸᱜᱟ ᱵᱩᱨᱩ ᱵᱷᱮᱜᱟᱨ ᱵᱷᱮᱜᱟᱨ ᱜᱮᱭᱟ ᱠᱚ, ᱮᱱᱠᱷᱟᱱ ᱫᱚ ᱵᱷᱮᱜᱟᱨ ᱦᱩᱭ ᱫᱟᱲᱮᱭᱟᱜᱼᱟ᱾ ᱛᱚᱵᱮ ᱢᱤᱫ ᱜᱮ ᱠᱷᱟᱱ ᱠᱚ, ᱱᱚᱣᱟ ᱫᱚ ᱡᱮ ᱡᱟᱦᱟᱨᱟᱜ ᱟᱵᱚᱣᱟᱜ ᱢᱚᱛ ᱠᱟᱱᱟ, ᱟᱵᱚ ᱚᱠᱟ ᱞᱮᱠᱟ ᱵᱚᱱ ᱠᱩᱥᱤᱜ ᱠᱟᱱᱟ ᱚᱱᱠᱟ ᱵᱚᱱ ᱠᱟᱹᱢᱤ ᱠᱟᱱᱟ᱾ ᱢᱤᱢᱤᱫᱴᱟᱝ ᱟᱹᱛᱩ ᱡᱮᱢᱚᱱ ᱱᱚᱰᱮ ᱟᱞᱮ ᱥᱩᱨ ᱨᱮᱜᱮ ᱢᱮᱱᱟᱜᱼᱟ ᱡᱷᱟᱹᱨᱤᱭᱟᱹ, ᱩᱱᱠᱩ ᱫᱚ ᱠᱩᱱᱟᱹᱢᱤ ᱨᱮᱠᱚ ᱵᱟᱝ, ᱡᱟᱣ ᱫᱚᱠᱚ ᱢᱮᱱᱟ ᱥᱮᱫᱟᱭ ᱫᱚ ᱩᱱᱠᱩ ᱦᱚᱸ ᱟᱢᱵᱟᱵᱟᱹᱥᱭᱟᱹ ᱨᱮᱠᱚ ᱥᱚᱨᱦᱟᱭᱚᱜ ᱠᱟᱱ ᱛᱟᱦᱮᱸ ᱠᱟᱱᱟ᱾ ᱡᱚᱠᱷᱚᱱ ᱜᱮ ᱵᱚᱸᱜᱟ ᱵᱩᱨᱩ ᱚᱱᱟ ᱟᱠᱷᱲᱟ ᱨᱮᱠᱚ ᱪᱟᱞᱟᱣ ᱮᱱᱟ, ᱠᱚ ᱫᱟᱞ ᱛᱚᱞ ᱠᱮᱫ ᱠᱚᱣᱟ, ᱮᱱᱠᱷᱟᱱ ᱵᱚᱸᱜᱟ ᱵᱩᱨᱩ ᱠᱚ ᱨᱟᱹᱜᱤᱭᱮᱱᱟ, ᱛᱤᱥ ᱟᱨᱚᱯᱮ ᱥᱚᱨᱦᱟᱭᱚᱜᱼᱟ? ᱮᱱ ᱦᱤᱞᱳᱜ ᱥᱚᱨᱦᱟᱭ ᱦᱚᱸ ᱵᱟᱯᱮ ᱥᱚᱨᱦᱟᱭ ᱫᱟᱲᱮᱭᱟᱜᱼᱟ᱾ ᱩᱱᱠᱩ ᱵᱚᱸᱜᱟ ᱵᱩᱨᱩᱣᱟᱜ ᱵᱟᱹᱠ ᱜᱮ ᱱᱤᱛᱚᱝ ᱦᱚᱸ ᱥᱟᱹᱨᱤ ᱟᱠᱟᱱᱟ᱾ ᱟᱢᱵᱟᱵᱟᱹᱥᱭᱟᱹ ᱨᱮᱠᱚ ᱥᱚᱨᱦᱟᱭ ᱞᱮᱱᱟ, ᱰᱟᱹᱝᱨᱤ ᱠᱚ ᱛᱟᱠᱚ ᱠᱷᱩᱱᱴᱤ ᱠᱷᱚᱱ ᱛᱟᱹᱨᱩᱵ ᱠᱚᱠᱚ ᱟᱹᱛᱠᱤᱨ ᱠᱮᱫ ᱠᱚᱣᱟ ᱟᱨ ᱟᱹᱰᱤᱜᱟᱱ ᱢᱟᱦᱟᱢᱟᱨᱤ ᱦᱩᱭᱱᱟ, ᱟᱹᱰᱤᱜᱟᱱ ᱦᱚᱲ ᱠᱚ ᱜᱚᱡ ᱮᱱᱟ᱾ ᱛᱟᱭᱚᱢ ᱵᱚᱸᱜᱟ ᱵᱩᱨᱩ ᱠᱚ ᱨᱩᱢ ᱰᱟᱠᱟᱣ ᱠᱟᱛᱮ ᱠᱚ ᱵᱟᱰᱟᱭ ᱠᱮᱜᱼᱟ, ᱵᱟᱝᱢᱟ ᱟᱵᱚ ᱫᱚ ᱵᱚᱸᱜᱟ ᱵᱩᱨᱩ ᱵᱚᱱ ᱫᱟᱞ ᱟᱠᱟᱫ ᱠᱚᱣᱟ, ᱚᱱᱟ ᱠᱷᱟᱹᱛᱤᱨ ᱱᱚᱣᱟ ᱫᱤᱱ ᱫᱚ ᱵᱟᱠᱚ ᱥᱚᱨᱦᱟᱭ ᱦᱚᱪᱚᱜᱼᱟ᱾ ᱚᱱᱠᱟᱛᱮ ᱠᱩᱱᱟᱹᱢᱤ ᱨᱮᱠᱚ ᱥᱚᱨᱦᱟᱭᱚᱜ ᱠᱟᱱᱟ ᱱᱤᱛᱚᱝ ᱫᱚ᱾ ᱱᱚᱝᱠᱟ ᱜᱮ ᱟᱹᱛᱩ ᱨᱮᱱᱟᱜ ᱪᱮᱫ ᱠᱚᱪᱚᱝ ᱮᱴᱠᱮᱴᱚᱬᱮ, ᱟᱵᱚ ᱵᱚᱱ ᱢᱮᱱᱟ ᱱᱚᱛᱮ ᱢᱟᱱᱮ ᱵᱮᱝᱜᱚᱞ ᱢᱮᱱᱟᱜᱼᱟ, ᱱᱚᱛᱮ ᱠᱟᱹᱴᱤᱡ ᱥᱟᱱᱛᱟᱲ ᱯᱟᱨᱜᱟᱱᱟ ᱢᱮᱱᱟᱜᱼᱟ, ᱯᱩᱨᱩᱞᱤᱭᱟᱹ ᱢᱮᱱᱟᱜᱼᱟ, ᱮᱢᱟᱱ ᱮᱢᱟᱱ ᱴᱚᱴᱷᱟ ᱨᱮ, ᱩᱲᱤᱥᱥᱟ ᱠᱚᱨᱮ ᱦᱚᱸ ᱢᱤᱫ ᱫᱷᱟᱣ ᱛᱮᱫᱚ ᱵᱟᱵᱚᱱ ᱥᱚᱨᱦᱟᱭ ᱫᱟᱲᱮᱭᱟᱜ ᱠᱟᱱᱟ᱾ ᱟᱵᱚᱣᱟᱜ ᱢᱚᱛ ᱜᱮ ᱦᱟᱱᱛᱮ ᱱᱟᱛᱮ ᱟᱠᱟᱱ ᱠᱷᱟᱹᱛᱤᱨ ᱵᱚᱸᱜᱟ ᱵᱩᱨᱩ ᱫᱚ ᱛᱤᱱᱟᱹᱜ ᱡᱩᱫᱤ ᱵᱟᱠᱚ ᱢᱤᱫ ᱠᱚᱜᱼᱟ, ᱮᱱᱠᱷᱟᱱᱤᱧ ᱯᱟᱹᱛᱭᱟᱹᱣ ᱠᱚᱜᱼᱟ ᱡᱮ ᱵᱚᱸᱜᱟ ᱵᱩᱨᱩ ᱫᱚ ᱵᱟᱠᱚ ᱢᱤᱫᱼᱟ᱾ ᱛᱚ ᱵᱚᱸᱜᱟ ᱵᱩᱨᱩ ᱫᱚ ᱤᱱᱠᱩ ᱜᱮᱵᱚᱱ ᱵᱚᱸᱜᱟ ᱵᱩᱨᱩ ᱟᱠᱚ ᱠᱟᱱ ᱨᱮᱦᱚᱸ ᱟᱵᱚ ᱪᱮᱫᱟᱜ ᱢᱚᱱ ᱵᱟᱭ ᱢᱤᱫᱚᱜ ᱠᱟᱱᱟ? ᱟᱵᱚ ᱪᱮᱫᱟᱜ ᱵᱟᱵᱚᱱ ᱜᱟᱯᱟᱱ ᱠᱟᱱᱟ? ᱟᱵᱚᱣᱟᱜ ᱢᱚᱱ ᱜᱮ ᱵᱟᱭ ᱢᱤᱫᱼᱟ, ᱛᱚ ᱵᱚᱸᱜᱟ ᱵᱩᱨᱩ ᱫᱚᱠᱚ ᱢᱤᱫ ᱜᱮᱭᱟ᱾ ᱵᱚᱸᱜᱟ ᱵᱩᱨᱩ ᱫᱚ ᱴᱷᱤᱠ ᱜᱮ ᱱᱤᱛᱚᱝ ᱦᱚᱸᱠᱚ ᱢᱮᱱᱟᱜ ᱠᱚᱣᱟ, ᱥᱚᱱᱮ ᱥᱤᱫᱷᱚ ᱜᱮ, ᱵᱟᱠᱚ ᱵᱟᱹᱲᱤᱡ ᱟᱠᱟᱱᱟ᱾ ᱟᱵᱚ ᱜᱮᱵᱚᱱ ᱵᱟᱹᱲᱤᱡ ᱟᱠᱟᱱ ᱠᱷᱟᱹᱛᱤᱨ ᱛᱮ, ᱟᱵᱚ ᱜᱮ ᱵᱟᱵᱚᱱ ᱜᱟᱯᱟᱱ ᱠᱟᱱ ᱠᱷᱟᱹᱛᱤᱨ ᱛᱮ ᱵᱚᱸᱜᱟ ᱵᱩᱨᱩ ᱦᱚᱸ ᱚᱱᱠᱟ ᱜᱮ ᱢᱮᱱᱟᱜ ᱠᱚᱣᱟ᱾ ᱟᱫᱚ ᱱᱚᱣᱟ ᱵᱟᱵᱚᱫ ᱛᱮ ᱡᱟᱦᱟᱸ ᱟᱹᱵᱤᱱ ᱠᱟᱛᱷᱟ ᱵᱤᱱ ᱢᱮᱱ ᱠᱮᱜᱼᱟ ᱡᱮ ᱵᱟᱵᱚᱱ ᱢᱤᱫᱚᱜ ᱠᱟᱱᱟ, ᱟᱫᱚ ᱟᱵᱚ ᱠᱚ ᱡᱟᱦᱟᱸᱭ ᱠᱚ ᱱᱟᱦᱟᱜ ᱠᱚ ᱧᱮᱧᱮᱞ ᱠᱟᱱᱟ, ᱩᱱᱠᱩ ᱪᱮᱫ ᱢᱤᱫᱴᱤᱡ ᱥᱟᱸᱫᱮᱥ ᱵᱤᱱ ᱮᱢᱟ ᱠᱚᱣᱟ ᱚᱱᱠᱟᱱᱟᱜ ᱡᱮ ᱟᱵᱚ ᱢᱤᱫ ᱢᱚᱱᱮ ᱛᱟᱵᱚᱱ ᱢᱤᱫᱚᱜ ᱢᱟ ᱢᱮᱱᱛᱮ? ᱱᱚᱣᱟ ᱫᱚ ᱠᱟᱛᱷᱟ ᱫᱚ ᱚᱦᱚᱣᱟᱱ ᱠᱟᱛᱷᱟ ᱠᱟᱱ ᱜᱮᱭᱟ, ᱮᱱᱛᱮ ᱨᱮᱦᱚᱸ ᱢᱮᱱ ᱜᱟᱱᱚᱜᱼᱟ, ᱡᱚᱵ ᱛᱚᱠ ᱟᱵᱚ ᱛᱮᱫ ᱛᱮ ᱟᱵᱚᱣᱟᱜ ᱵᱟᱹᱲᱤᱡ, ᱟᱵᱚᱣᱟᱜ ᱚᱦᱚᱝᱠᱟᱨ ᱟᱵᱚ ᱴᱷᱮᱱ ᱮᱵᱷᱮᱱ ᱵᱟᱝ ᱦᱩᱭᱩᱜᱼᱟ, ᱱᱤᱛᱚᱝ ᱫᱚ ᱮᱵᱷᱮᱱᱚᱜ ᱞᱟᱹᱠᱛᱤ ᱦᱩᱭᱩᱜ ᱛᱟᱵᱚᱱᱟ᱾ ᱢᱟᱹᱱᱢᱤ ᱡᱮᱛᱮ ᱜᱮᱵᱚᱱ ᱥᱚᱢᱟᱱ ᱜᱮᱭᱟ, ᱛᱤ, ᱡᱟᱸᱜᱟ, ᱢᱮᱫ, ᱞᱩᱛᱩᱨ ᱡᱮᱛᱮ ᱥᱚᱢᱟᱱ ᱜᱮᱭᱟ᱾ ᱢᱚᱱᱮ ᱜᱮ ᱦᱟᱱᱛᱮ ᱱᱟᱛᱮ ᱜᱚᱫᱚᱜ ᱠᱟᱱᱟ᱾ ᱟᱵᱚ ᱫᱚ, ᱟᱵᱚ ᱛᱟᱞᱟᱨᱮ ᱤᱧ ᱟᱨ ᱟᱢ ᱚᱠᱚᱭ ᱜᱮᱪᱚᱝ ᱢᱮᱱᱟᱭ, ᱡᱟᱦᱟᱸᱭ ᱮᱱᱟᱝ ᱢᱮᱱ ᱟᱵᱚ ᱛᱟᱞᱟᱨᱮ ᱢᱚᱱᱮ ᱦᱟᱱᱛᱮ ᱱᱟᱛᱮᱭᱮᱫ ᱠᱟᱱ ᱠᱷᱟᱹᱛᱤᱨ ᱛᱮᱦᱮᱧ ᱟᱵᱚ ᱫᱚ ᱵᱟᱵᱚᱱ ᱢᱤᱫ ᱫᱟᱲᱮᱭᱟᱜ ᱠᱟᱱᱟ᱾ ᱚᱱᱟ ᱠᱚ ᱵᱟᱝ ᱫᱚᱨᱠᱟᱨ, ᱟᱵᱚ ᱫᱚ ᱮᱵᱷᱮᱱᱚᱜ ᱫᱚᱨᱠᱟᱨ᱾ ᱟᱵᱚ ᱵᱚᱱ ᱚᱠᱚᱭ ᱠᱟᱱᱟ ᱟᱨ ᱵᱚᱸᱜᱟ ᱵᱩᱨᱩ ᱠᱚ ᱚᱠᱚᱭ ᱠᱟᱱᱟ, ᱩᱱᱠᱩᱣᱟᱜ ᱦᱚᱨ ᱰᱟᱦᱟᱨ ᱪᱮᱫ ᱠᱟᱱᱟ, ᱚᱱᱟ ᱵᱚᱱ ᱯᱟᱸᱡᱟ ᱞᱮᱠᱷᱟᱱ ᱮᱱᱠᱷᱟᱱ ᱵᱚᱱ ᱢᱤᱫᱚᱜᱼᱟ᱾ ᱟᱨ ᱟᱵᱚᱨᱮᱱ ᱟᱹᱭᱩᱨ ᱠᱚ, ᱢᱟᱹᱡᱷᱤ ᱵᱟᱵᱟ, ᱯᱟᱨᱜᱟᱱᱟ ᱵᱟᱵᱟ ᱠᱚ, ᱩᱱᱠᱩ ᱦᱚᱸ ᱡᱩᱫᱤ ᱠᱚ ᱢᱚᱱᱮᱭᱟ ᱟᱵᱚ ᱫᱚ, ᱟᱨ ᱩᱱᱠᱩᱣᱟᱜ ᱢᱟᱹᱱ ᱜᱮ ᱟᱵᱚᱣᱟᱜ ᱢᱟᱹᱱ, ᱟᱵᱚ ᱢᱟᱹᱱ ᱵᱚᱱ ᱫᱚᱦᱚᱭ ᱞᱮᱠᱷᱟᱱ ᱩᱱᱠᱩᱣᱟᱜ ᱢᱟᱹᱱ ᱛᱟᱦᱮᱱᱟ᱾ ᱛᱚ ᱥᱟᱱᱟᱢ ᱠᱚ ᱟᱛᱮ ᱡᱮᱛᱮ ᱡᱩᱫᱤ ᱵᱚᱱ ᱢᱚᱱᱮᱭᱟ, ᱮᱱᱠᱷᱟᱱ ᱤᱧᱟᱹᱜ ᱯᱟᱹᱛᱭᱟᱹᱣ ᱢᱮᱱᱟᱜᱼᱟ ᱵᱚᱱ ᱢᱤᱫ ᱫᱟᱲᱮᱭᱟᱜᱼᱟ᱾ ᱟᱨ ᱵᱟᱠᱷᱟᱱ ᱤᱧ ᱟᱨ ᱟᱢ ᱛᱮᱫᱚ ᱚᱦᱚᱣᱟᱱ ᱜᱮᱭᱟ᱾ ᱛᱚ ᱱᱚᱣᱟ ᱢᱚᱱᱮ ᱵᱟᱝ ᱫᱚᱦᱚ ᱠᱟᱛᱮᱫ ᱟᱵᱚ ᱫᱚ ᱮᱵᱷᱮᱱᱚᱜ ᱦᱩᱭᱩᱜᱼᱟ᱾ ᱟᱨ ᱥᱟᱱᱟᱢ ᱠᱚ ᱮᱵᱷᱮᱱ ᱞᱟᱹᱠᱛᱤ ᱠᱟᱱᱟ᱾ ᱵᱚᱸᱜᱟ ᱵᱩᱨᱩ ᱫᱚᱠᱚ ᱢᱤᱫ ᱜᱮᱭᱟ, ᱵᱚᱸᱜᱟ ᱵᱩᱨᱩ ᱫᱚ ᱵᱟᱠᱚ ᱵᱷᱮᱜᱟᱨᱟ᱾ ᱱᱤᱛᱚᱝ ᱦᱚᱸ ᱤᱱᱠᱩ ᱜᱮᱵᱚᱱ ᱧᱩᱛᱩᱢ ᱧᱟᱢᱮᱫ ᱠᱚᱣᱟ᱾ ᱩᱱᱠᱩ ᱠᱚ ᱢᱤᱫ ᱜᱮ ᱠᱷᱟᱱ ᱟᱵᱚ ᱪᱮᱫᱟᱜ ᱵᱟᱵᱚᱱ ᱢᱤᱫᱚᱜᱼᱟ? ᱢᱤᱫᱚᱜ ᱞᱟᱹᱠᱛᱤ ᱠᱟᱱ ᱛᱟᱵᱚᱱᱟ᱾ ᱠᱩᱰᱟᱹᱢ ᱱᱟᱭᱠᱮ ᱫᱚ ᱚᱱᱟ ᱞᱟᱹᱜᱤᱫ ᱠᱚ ᱫᱚᱦᱚ ᱞᱮᱫ ᱠᱚ ᱛᱟᱦᱮᱸ ᱠᱟᱱᱟ᱾ ᱟᱨ ᱟᱥᱚᱞ ᱱᱟᱭᱠᱮ ᱡᱟᱦᱟᱸᱭ ᱢᱟᱨᱟᱝ ᱱᱟᱭᱠᱮ, ᱟᱹᱛᱩ ᱜᱚᱨᱟᱢ ᱨᱤᱱ ᱡᱟᱦᱟᱸ ᱛᱤᱱᱟᱹᱜ ᱜᱮ ᱵᱚᱸᱜᱟ ᱢᱮᱱᱟᱜ ᱠᱚᱣᱟ, ᱚᱠᱚᱭ ᱠᱚ, ᱩᱱᱠᱩ ᱡᱮᱢᱚᱱᱤᱧ ᱢᱮᱱᱟ, ᱡᱟᱦᱮᱨ ᱟᱭᱳ, ᱢᱟᱨᱟᱝ ᱫᱮᱣᱟ, ᱢᱚᱬᱮ ᱠᱚ, ᱛᱩᱨᱩᱭ ᱠᱚ, ᱥᱟᱶᱛᱮ ᱡᱟᱦᱟᱸᱭ ᱜᱮᱵᱚᱱ ᱨᱟᱠᱟᱵ ᱟᱠᱟᱫ ᱠᱚ ᱵᱚᱸᱜᱟ ᱵᱩᱨᱩ, ᱟᱨ ᱥᱤᱢᱟᱹ ᱥᱟᱲᱮ, ᱚᱱᱟ ᱥᱟᱶᱛᱮ ᱟᱨᱚ ᱵᱟᱹᱲᱤᱡ ᱵᱚᱸᱜᱟ ᱦᱚᱸ ᱢᱮᱱᱟᱜ ᱠᱚᱣᱟ᱾ ᱩᱱᱠᱩ ᱡᱟᱦᱟᱸᱭ ᱠᱚ ᱵᱮᱨᱮᱞ ᱢᱟᱭᱟᱝ ᱠᱚ ᱪᱟᱞᱟᱣᱟ, ᱡᱟᱦᱟᱸᱭ ᱵᱟᱹᱲᱤᱡᱟᱜ ᱠᱚᱠᱚ ᱠᱟᱹᱢᱤ ᱫᱟᱲᱮᱭᱟᱜᱼᱟ, ᱚᱱᱠᱟᱱ ᱠᱚ ᱩᱱᱠᱩ ᱫᱚ ᱠᱩᱰᱟᱹᱢ ᱱᱟᱭᱠᱮ ᱠᱚ ᱫᱚᱦᱚ ᱠᱮᱫ ᱠᱚᱣᱟ᱾ ᱟᱫᱚ ᱠᱩᱰᱟᱹᱢ ᱱᱟᱭᱠᱮ ᱫᱚ ᱩᱱᱤ ᱡᱟᱦᱟᱸᱭ ᱵᱚᱸᱜᱟᱭᱟᱭ, ᱠᱩᱰᱟᱹᱢ ᱱᱟᱭᱠᱮ ᱫᱚ ᱩᱱᱠᱩ ᱵᱟᱹᱲᱤᱡ ᱵᱚᱸᱜᱟ ᱠᱚ ᱵᱚᱸᱜᱟ ᱟᱠᱚᱣᱟ᱾ ᱚᱱᱟ ᱞᱟᱹᱜᱤᱫ ᱠᱚ, ᱩᱱᱠᱩ ᱫᱚ ᱥᱮᱫᱟᱭ ᱫᱚ ᱠᱟᱨ ᱦᱚᱸᱠᱚ ᱩᱴᱷᱟᱹᱣ ᱛᱟᱦᱮᱸᱫᱼᱟ᱾ ᱡᱮ ᱵᱟᱹᱲᱤᱡ ᱡᱩᱫᱤ ᱵᱤᱴᱞᱟᱹ ᱦᱟ ᱞᱮᱱᱠᱷᱟᱱ ᱩᱱᱠᱩ ᱠᱩᱰᱟᱹᱢ ᱱᱟᱭᱠᱮ ᱠᱚ ᱵᱚᱸᱜᱟ ᱦᱚᱪᱚ ᱠᱚᱣᱟ᱾ ᱱᱮᱛᱟᱨ ᱫᱚ ᱚᱡᱷᱟ ᱵᱚᱱ ᱵᱚᱸᱜᱟ ᱦᱚᱪᱚᱭᱮᱫ ᱠᱚᱣᱟ᱾ ᱡᱟᱣ ᱫᱚ ᱚᱱᱟ ᱞᱟᱹᱜᱤᱫ ᱜᱮ ᱩᱱᱠᱩ ᱫᱚ ᱠᱩᱰᱟᱹᱢ ᱱᱟᱭᱠᱮ ᱠᱚ ᱫᱚᱦᱚ ᱞᱮᱫ ᱠᱚᱣᱟ᱾ ᱱᱤᱛᱚᱝ ᱫᱚ ᱠᱩᱰᱟᱹᱢ ᱱᱟᱭᱠᱮ ᱫᱚ ᱱᱤᱛᱚᱝ ᱫᱚ ᱦᱟᱹᱱᱤ ᱟᱥᱚᱞ ᱱᱟᱭᱠᱮ ᱴᱷᱮᱱ ᱜᱮᱠᱚ ᱢᱮᱥᱟᱭᱮᱱᱟ᱾ ᱟᱠᱚ ᱫᱚ ᱵᱟᱠᱚ ᱵᱚᱸᱜᱟ ᱵᱩᱨᱩᱭᱟ, ᱩᱱᱤ ᱵᱟᱠᱷᱨᱟ ᱵᱮᱱᱟ ᱵᱤᱱᱤᱭᱟᱠᱚ, ᱮᱢᱟᱱᱟᱠᱚ, ᱟᱹᱰᱤ ᱠᱤᱪᱷᱩᱭᱟᱠᱚ ᱩᱱᱤ ᱥᱩᱨ ᱨᱮ᱾ ᱡᱟᱣ ᱫᱚ ᱚᱱᱟ ᱫᱚ ᱵᱟᱝ ᱛᱟᱦᱮᱸ ᱠᱟᱱᱟ᱾ ᱠᱩᱰᱟᱹᱢ ᱱᱟᱭᱠᱮ ᱫᱚ ᱵᱷᱮᱜᱟᱨ ᱜᱮ ᱠᱟᱹᱢᱤᱭᱟ, ᱩᱱᱤᱭᱟᱜ ᱫᱚ ᱵᱟᱭ ᱡᱟᱜ ᱡᱚᱴᱮᱫᱟ᱾ ᱪᱤᱠᱟᱹᱛᱮ? ᱩᱱᱤ ᱫᱚ ᱵᱷᱮᱜᱟᱨ ᱦᱚᱲ ᱠᱟᱱᱟᱭ, ᱚᱱᱟ ᱵᱮᱱᱟᱣ ᱞᱟᱹᱜᱤᱫ ᱦᱚᱲ ᱠᱚ ᱛᱟᱦᱮᱱᱟ᱾ ᱛᱚ ᱱᱤᱛᱚᱝ ᱫᱚ ᱩᱱᱠᱩ ᱦᱚᱸ ᱱᱚᱝᱠᱟ ᱠᱟᱹᱢᱤ ᱦᱚᱨᱟ ᱠᱚ ᱵᱟᱹᱜᱤ ᱠᱮᱫ ᱛᱮ, ᱱᱤᱛᱚᱝ ᱫᱚ ᱱᱚᱣᱟ ᱡᱟᱦᱟᱸ ᱛᱤᱥ ᱵᱚᱱ ᱵᱤᱴᱞᱟᱹ ᱞᱮᱱᱠᱷᱟᱱ, ᱵᱟᱹᱲᱤᱡ ᱞᱮᱱᱠᱷᱟᱱ, ᱟᱫᱚ ᱩᱱᱠᱩ ᱵᱚᱱ ᱟᱹᱜᱩ ᱠᱚᱣᱟ ᱡᱟᱦᱟᱸᱭ ᱚᱡᱷᱟ ᱠᱚ, ᱟᱨ ᱡᱟᱣ ᱫᱚ ᱠᱩᱰᱟᱹᱢ ᱱᱟᱭᱠᱮ ᱜᱮᱠᱚ ᱵᱚᱸᱜᱟᱜ ᱠᱟᱱ ᱛᱟᱦᱮᱸ ᱠᱟᱱᱟ᱾ ᱤᱱᱟᱹᱜᱮ ᱛᱚᱯᱷᱟᱛ ᱫᱚ᱾ ᱱᱚᱣᱟ ᱜᱚᱲᱟ ᱵᱚᱸᱜᱟ, ᱦᱮᱸ, ᱜᱚᱲᱟ ᱵᱚᱸᱜᱟ ᱫᱚ ᱚᱠᱚᱭ ᱠᱚ ᱱᱟᱦᱟᱜ ᱠᱚ ᱵᱚᱸᱜᱟᱜ ᱠᱟᱱᱟ? ᱜᱚᱲᱟ ᱵᱚᱸᱜᱟ ᱫᱚ ᱡᱮ ᱡᱟᱨ ᱯᱟᱹᱨᱤᱥ ᱨᱤᱱ ᱟᱠᱚᱨᱮᱱ ᱱᱟᱭᱠᱮ ᱠᱚ ᱢᱟᱨᱟᱝ ᱚᱝᱥᱚ ᱠᱚᱠᱚ ᱛᱟᱦᱮᱱᱟ, ᱩᱱᱠᱩ ᱜᱮᱠᱚ ᱱᱟᱭᱠᱮᱜᱼᱟ ᱟᱨ ᱩᱱᱠᱩ ᱜᱮᱠᱚ ᱵᱚᱸᱜᱟ ᱵᱩᱨᱩᱜᱼᱟ᱾ ᱜᱚᱲᱟ ᱵᱚᱸᱜᱟ ᱫᱚ ᱡᱮ ᱡᱟᱨ ᱯᱟᱹᱨᱤᱥ ᱨᱮᱱᱟᱜ ᱜᱚᱲᱟ ᱵᱚᱸᱜᱟ ᱢᱮᱱᱟᱜ ᱠᱚ ᱛᱟᱵᱚᱱᱟ᱾ ᱱᱚᱰᱮ ᱢᱟ ᱦᱟᱸᱥᱫᱟᱜ ᱠᱚᱨᱮᱱ ᱵᱷᱮᱜᱟᱨ, ᱢᱩᱨᱢᱩ ᱠᱚᱨᱮᱱ ᱵᱷᱮᱜᱟᱨ, ᱠᱤᱥᱠᱩ ᱠᱚᱨᱮᱱ ᱵᱷᱮᱜᱟᱨ, ᱟᱨᱚ ᱚᱱᱠᱟᱜᱮ ᱦᱮᱢᱵᱨᱚᱢ, ᱢᱟᱨᱰᱤ, ᱥᱚᱨᱮᱱ ᱠᱚᱨᱮᱱ ᱡᱮᱛᱮ ᱜᱮ ᱵᱷᱮᱜᱟᱨ ᱵᱷᱮᱜᱟᱨ ᱢᱮᱱᱟᱜ ᱠᱚᱣᱟ᱾ ᱩᱱᱠᱩ ᱵᱚᱸᱜᱟ ᱧᱩᱛᱩᱢ ᱢᱟ ᱵᱟᱭ ᱵᱩᱜᱤᱭᱟ᱾ ᱡᱮ ᱡᱟᱦᱟᱸ ᱟᱨ ᱟᱠᱚᱣᱟᱜ ᱯᱟᱹᱨᱤᱥ ᱨᱮᱱᱟᱜ ᱵᱚᱸᱜᱟ ᱱᱟᱜ ᱠᱚ ᱥᱮᱵᱟ ᱫᱮᱵᱟ ᱠᱚᱣᱟ᱾ ᱥᱮᱵᱟ ᱫᱮᱵᱟ᱾ ᱚᱲᱟᱜ ᱵᱚᱸᱜᱟ ᱢᱮᱱᱟᱜ ᱠᱚᱣᱟ, ᱜᱚᱲᱟ ᱵᱚᱸᱜᱟ ᱢᱮᱱᱟᱜ ᱠᱚᱣᱟ, ᱴᱟᱺᱰᱤ ᱵᱚᱸᱜᱟ ᱢᱮᱱᱟᱜ ᱠᱚᱣᱟ᱾ ᱩᱱᱠᱩ ᱫᱚ ᱟᱠᱚ ᱜᱮᱠᱚ ᱞᱟᱹᱭ ᱟᱠᱚᱣᱟ, ᱟᱠᱚ ᱜᱮᱠᱚ ᱵᱟᱰᱟᱭᱟ᱾ ᱟᱫᱚ ᱚᱱᱟ ᱜᱚᱲᱟ ᱵᱚᱸᱜᱟ ᱫᱚ, ᱥᱚᱦᱨᱟᱭ, ᱢᱟᱱᱮ ᱜᱚᱴ ᱵᱚᱸᱜᱟ ᱦᱚᱸᱠᱚ ᱩᱱᱠᱩ ᱫᱚᱠᱚ ᱵᱚᱸᱜᱟᱭᱟ, ᱟᱨ ᱱᱚᱣᱟ ᱦᱚᱸ᱾ ᱢᱟᱲᱟᱝ ᱫᱚ ᱜᱚᱴ ᱵᱚᱸᱜᱟ᱾ ᱜᱚᱨᱟᱢ ᱨᱮᱭᱟᱜ ᱢᱟᱲᱟᱝ ᱵᱚᱸᱜᱟᱜᱼᱟ, ᱮᱱ ᱠᱟᱛᱮᱫ ᱚᱲᱟᱜ ᱨᱮ ᱡᱮ ᱡᱟᱦᱟᱨ ᱯᱟᱹᱨᱤᱥᱟᱱ ᱦᱚᱲ ᱠᱚ ᱜᱚᱲᱟ ᱵᱚᱸᱜᱟᱜᱼᱟ᱾ ᱜᱚᱲᱟ ᱵᱚᱸᱜᱟ᱾ ᱢᱟᱲᱟᱝ ᱫᱚ ᱵᱟᱠᱚ ᱵᱚᱸᱜᱟᱜᱼᱟ᱾ ᱜᱚᱨᱟᱢ ᱨᱮ ᱦᱚᱲᱮ ᱟᱲᱟᱜᱟ᱾ ᱜᱚᱴ ᱵᱚᱸᱜᱟᱭᱮᱱ ᱠᱷᱟᱱ ᱜᱚᱨᱟᱢ ᱨᱮ ᱡᱟᱦᱟᱸ ᱛᱤᱱᱟᱹᱜ ᱜᱮ ᱯᱟᱹᱨᱤᱥ ᱟᱠᱚ, ᱫᱚᱥᱟᱨ ᱦᱤᱞᱳᱜ ᱠᱚ ᱜᱚᱲᱟ ᱵᱚᱸᱜᱟ᱾ ᱜᱚᱲᱟ ᱵᱚᱸᱜᱟ᱾ ᱚᱱᱠᱟᱜᱮ ᱟᱵᱚ ᱦᱚᱸ ᱵᱟᱦᱟ ᱠᱚᱨᱮ ᱦᱚᱸ ᱡᱟᱦᱟᱸ ᱢᱟᱲᱟᱝ ᱱᱟᱭᱠᱮ ᱵᱚᱸᱜᱟᱭᱟ, ᱮᱱ ᱠᱟᱛᱮ ᱵᱷᱤᱛᱟᱹᱨ ᱠᱚᱨᱮ ᱵᱚᱸᱜᱟ ᱦᱟᱺᱰᱤ ᱠᱚᱵᱚᱱ ᱵᱚᱸᱜᱟᱭᱟ᱾ ᱟᱫᱚ ᱱᱚᱣᱟ ᱜᱚᱲᱟ ᱵᱚᱸᱜᱟ ᱫᱚ ᱡᱟᱦᱟᱸ ᱫᱚ ᱟᱫᱷᱟᱱ ᱫᱚᱠᱚ ᱢᱮᱱᱟ, ᱟᱫᱷᱟᱱ ᱫᱚ ᱵᱟᱝᱟ, ᱤᱧᱟᱹᱜ ᱦᱚᱸ ᱧᱮᱞ ᱛᱤᱭᱳᱜ ᱡᱮ ᱡᱟᱦᱟᱸ ᱛᱤᱥ ᱵᱟᱦᱟ ᱡᱚᱦᱚᱱ ᱦᱚᱸᱠᱚ ᱜᱚᱲᱟ ᱨᱮᱠᱚ ᱵᱚᱸᱜᱟᱭᱟ ᱟᱨ ᱥᱚᱨᱦᱟᱭ ᱨᱮᱦᱚᱸ ᱜᱚᱲᱟ ᱠᱚ ᱵᱚᱸᱜᱟᱜᱼᱟ᱾ ᱟᱫᱚ ᱡᱮᱢᱚᱱ ᱟᱞᱮ ᱦᱚᱸ ᱵᱟᱱᱟᱨ ᱚᱠᱛᱚ ᱜᱮ, ᱡᱮᱛᱮ ᱟᱫᱷᱟᱱ ᱯᱟᱹᱨᱤᱥ ᱠᱚᱫᱚ ᱵᱟᱱᱟᱨ ᱚᱠᱛᱚ ᱜᱮᱠᱚ ᱵᱚᱸᱜᱟᱜᱼᱟ᱾ ᱥᱚᱨᱦᱟᱭ ᱨᱮᱦᱚᱸ ᱠᱚ ᱵᱚᱸᱜᱟᱜᱼᱟ ᱟᱨ ᱵᱟᱦᱟ ᱨᱮᱦᱚᱸ ᱠᱚ ᱵᱚᱸᱜᱟᱜᱼᱟ᱾ ᱡᱩᱫᱤ ᱥᱚᱨᱦᱟᱭ ᱨᱮ ᱵᱟᱠᱚ ᱵᱚᱸᱜᱟ ᱞᱮᱱᱠᱷᱟᱱ ᱵᱟᱦᱟ ᱨᱮᱠᱚ ᱵᱚᱸᱜᱟᱜᱼᱟ᱾ ᱟᱨ ᱵᱟᱦᱟ ᱨᱮ ᱵᱟᱠᱚ ᱵᱚᱸᱜᱟ, ᱥᱚᱨᱦᱟᱭ ᱨᱮᱠᱚ ᱵᱚᱸᱜᱟᱜᱼᱟ᱾ ᱫᱮᱣ ᱵᱷᱟᱹᱜᱤᱱ ᱠᱚ ᱱᱮᱣᱛᱟ ᱠᱚᱣᱟ ᱩᱱ ᱡᱚᱠᱷᱚᱱ᱾ ᱡᱮᱛᱮ ᱜᱮ ᱱᱮᱣᱛᱟ ᱠᱟᱛᱮᱫ ᱵᱟᱦᱟ ᱨᱮ ᱟᱨ ᱥᱚᱨᱦᱟᱭ ᱨᱮ ᱟᱨ ᱠᱚ ᱵᱚᱸᱜᱟ ᱵᱩᱨᱩᱜᱼᱟ᱾ ᱟᱫᱚ ᱡᱟᱦᱟᱸᱭ ᱯᱟᱹᱨᱤᱥ ᱜᱚᱲᱟ ᱵᱚᱸᱜᱟ ᱱᱤᱭᱟᱹ ᱥᱮᱨᱢᱟᱭ ᱜᱚᱲᱟ ᱵᱚᱸᱜᱟ ᱠᱮᱫ, ᱤᱱᱟᱹᱠᱷᱟᱱ ᱫᱟᱨᱟᱭ ᱥᱮᱨᱢᱟ ᱦᱚᱸᱭ ᱵᱚᱸᱜᱟ ᱵᱩᱨᱩᱭᱟ ᱥᱮ ᱛᱤᱱᱟᱹᱜ ᱚᱱᱟ ᱨᱮᱭᱟᱜ? ᱵᱟᱝᱜᱮ, ᱚᱱᱟ ᱨᱮᱱᱟᱜ ᱫᱚ ᱡᱮ ᱡᱟᱨ ᱯᱟᱹᱨᱤᱥ ᱨᱮ ᱟᱠᱚ ᱠᱚ ᱱᱮᱰᱟ ᱜᱚᱸᱰᱟ ᱠᱟᱜᱼᱟ ᱡᱮ ᱟᱵᱚ ᱯᱮ ᱥᱮᱨᱢᱟ ᱨᱮ ᱢᱤᱫ ᱫᱷᱟᱣ ᱵᱚᱱ ᱵᱚᱸᱜᱟᱜ, ᱡᱮ ᱢᱚᱬᱮ ᱥᱮᱨᱢᱟ ᱨᱮ ᱢᱤᱫ ᱫᱷᱟᱣ ᱵᱚᱱ ᱵᱚᱸᱜᱟᱜ, ᱛᱚᱵᱮ ᱵᱤᱡᱳᱲ ᱥᱮᱨᱢᱟ ᱜᱮ ᱛᱟᱦᱮᱱᱟ᱾ ᱱᱚᱣᱟ ᱫᱚ ᱵᱟᱝ ᱠᱟᱱᱟ, ᱢᱟᱱᱮ, ᱦᱟᱨᱮᱠ ᱥᱟᱞ ᱜᱮᱠᱚ ᱵᱚᱸᱜᱟᱜᱼᱟ, ᱱᱚᱝᱠᱟᱱ ᱠᱟᱛᱷᱟ ᱫᱚ᱾ ᱦᱩᱭ ᱦᱚᱸ ᱦᱩᱭ ᱫᱟᱲᱮᱭᱟᱜᱼᱟ, ᱚᱱᱟ ᱫᱚ ᱡᱟᱦᱟᱸ ᱡᱮ ᱡᱟᱨ ᱯᱟᱹᱨᱤᱥ, ᱵᱟᱝ, ᱟᱵᱚ ᱫᱚ ᱦᱟᱨᱮᱠ ᱥᱮᱨᱢᱟ ᱜᱮ, ᱯᱨᱚᱛᱮᱠ ᱥᱮᱨᱢᱟ ᱜᱮ, ᱫᱤᱱᱟᱹᱢ ᱦᱤᱡᱩᱜ ᱥᱮᱨᱢᱟ ᱨᱮᱜᱮ ᱟᱵᱚ ᱫᱚᱵᱚᱱ ᱵᱚᱸᱜᱟᱜᱼᱟ, ᱱᱚᱝᱠᱟ ᱦᱚᱸ ᱢᱮᱱᱟᱜ ᱠᱚᱣᱟ᱾ ᱟᱫᱷᱟᱱ ᱠᱚᱫᱚ ᱠᱚ ᱢᱮᱭᱟᱫ ᱠᱟᱜᱼᱟ ᱯᱮ ᱥᱮᱨᱢᱟ ᱨᱮ, ᱵᱟᱠᱷᱟᱱ ᱢᱚᱬᱮ ᱥᱮᱨᱢᱟ ᱨᱮᱠᱚ ᱜᱚᱲᱟ ᱵᱚᱸᱜᱟᱜᱼᱟ᱾ ᱥᱚᱦᱨᱟᱭᱚᱜ ᱠᱟᱱᱟ᱾ ᱥᱚᱦᱨᱟᱭ ᱨᱮᱭᱟᱜ ᱡᱟᱦᱟᱸ ᱥᱮᱨᱮᱧ ᱠᱚ ᱛᱟᱵᱚᱱ, ᱴᱩᱰᱟᱹᱝ ᱠᱚ ᱛᱟᱵᱚᱱ ᱢᱮᱱᱟᱜᱼᱟ, ᱚᱱᱟ ᱫᱚ ᱮᱴᱟᱜ ᱚᱠᱛᱚ ᱫᱚ ᱵᱟᱵᱚ ᱥᱮᱨᱮᱧᱟ᱾ ᱚᱱᱟ ᱨᱮᱭᱟᱜ ᱫᱚ ᱦᱟᱸᱜ ᱪᱮᱫ ᱤᱭᱟᱹ ᱠᱟᱱᱟ? ᱚᱱᱟ ᱫᱚ ᱡᱮᱛᱮ ᱜᱮ ᱵᱟᱲᱟᱭ ᱦᱚᱲ ᱦᱚᱸᱵᱚᱱ ᱠᱟᱱᱟ ᱠᱟᱱᱟ ᱟᱨ ᱞᱟᱹᱠᱛᱤ ᱦᱚᱸ ᱠᱟᱱᱟ ᱠᱟᱱᱟ᱾ ᱱᱤᱛᱚᱝ ᱫᱚ ᱥᱚᱨᱦᱟᱭ ᱨᱮᱱᱟᱜ ᱚᱠᱛᱚ ᱨᱮᱜᱮ ᱥᱚᱨᱦᱟᱭ ᱫᱚ, ᱱᱚᱣᱟ ᱫᱚ ᱦᱩᱭᱩᱜ ᱠᱟᱱᱟ ᱟᱵᱚ ᱫᱟᱸᱥᱟᱭ᱾ ᱫᱟᱸᱥᱟᱭ ᱡᱟᱦᱟᱸ ᱞᱮᱠᱟ ᱢᱩᱞᱩᱜ ᱮᱱᱟ, ᱫᱟᱸᱥᱟᱭ ᱠᱚ ᱚᱰᱚᱠ ᱮᱱᱟ, ᱫᱟᱸᱥᱟᱭ ᱠᱷᱚᱱ ᱜᱮ ᱥᱚᱨᱦᱟᱭ ᱥᱮᱨᱮᱧ ᱫᱚᱠᱚ ᱮᱦᱚᱵᱟ᱾ ᱚᱱᱟ ᱦᱚᱸ ᱥᱚᱨᱦᱟᱭ ᱵᱚᱸᱜᱟ ᱨᱮᱱᱟᱜ ᱠᱩᱱᱟᱹᱢᱤ ᱫᱷᱟᱹᱨᱤᱡ ᱜᱮ᱾ ᱮᱴᱟᱜ ᱫᱤᱱ ᱫᱚ ᱱᱚᱣᱟ ᱥᱮᱨᱮᱧ ᱫᱚ ᱵᱟᱭ ᱵᱩᱜᱤᱭᱟ᱾ ᱱᱚᱣᱟ ᱨᱮᱱᱟᱜ ᱢᱟᱹᱱ ᱪᱮ ᱢᱚᱦᱚᱛ ᱛᱮᱫ ᱠᱷᱟᱴᱚᱜᱼᱟ᱾ ᱵᱚᱸᱜᱟ ᱵᱩᱨᱩ ᱠᱚ ᱱᱚᱣᱟ ᱫᱚ ᱵᱟᱝ ᱠᱚ ᱠᱩᱥᱤᱭᱟᱜᱼᱟ᱾ ᱟᱨ ᱱᱤᱛᱚᱝ ᱡᱩᱫᱤ ᱫᱟᱸᱥᱟᱭ ᱡᱩᱫᱤ ᱫᱟᱬᱟᱱ ᱠᱚ ᱪᱟᱞᱟᱣᱮᱱᱟ, ᱡᱩᱫᱤ ᱠᱚ ᱥᱚᱨᱦᱟᱭ, ᱩᱱ ᱠᱷᱚᱱ ᱜᱮ ᱵᱚᱸᱜᱟ ᱵᱩᱨᱩ ᱫᱚᱠᱚ ᱛᱟᱺᱜᱤ ᱛᱟᱲᱟᱜᱚᱜ ᱠᱟᱱᱟ, ᱥᱚᱨᱦᱟᱭ ᱥᱮᱴᱮᱨᱚᱜ ᱠᱟᱱᱟ, ᱥᱚᱨᱦᱟᱭ ᱥᱮᱴᱮᱨᱚᱜ ᱠᱟᱱᱟ᱾ ᱚᱱᱠᱟ ᱜᱮ ᱵᱟᱦᱟ ᱦᱚᱸ, ᱢᱟᱜᱽ ᱵᱚᱸᱜᱟᱭ ᱢᱩᱞᱩᱜ ᱮᱱᱠᱷᱟᱱ ᱵᱚᱸᱜᱟ ᱵᱩᱨᱩ ᱯᱮᱨᱮᱡ ᱩᱢᱟᱹᱲ ᱛᱟᱭᱚᱢ ᱠᱷᱚᱱ ᱜᱮ ᱵᱟᱦᱟ ᱨᱮᱱᱟᱜ ᱰᱟᱦᱟᱨ ᱠᱚᱨᱮ ᱠᱚ ᱥᱮᱨᱮᱧᱟ᱾ ᱚᱱᱟᱛᱮ ᱢᱟᱜᱽ ᱫᱚ ᱞᱚᱜᱚᱱ ᱠᱚ ᱞᱟᱸᱜᱟᱭᱟ ᱩᱱᱠᱩ ᱵᱚᱸᱜᱟ ᱵᱩᱨᱩ ᱠᱚᱜᱮ, ᱪᱤᱠᱟᱹᱛᱮ ᱵᱟᱦᱟ ᱟᱛᱟᱝ ᱞᱟᱹᱜᱤᱫ ᱠᱚ ᱪᱷᱚᱴᱯᱚᱴᱟᱜᱼᱟ᱾ ᱚᱱᱟ ᱦᱚᱸ ᱱᱤᱭᱚᱢ ᱢᱮᱱᱟᱜᱼᱟ, ᱟᱵᱚ ᱵᱟᱦᱟ, ᱢᱟᱱᱮ, ᱱᱚᱣᱟ ᱢᱟᱜᱽ ᱵᱚᱸᱜᱟ, ᱢᱟᱱᱮ, ᱵᱚᱸᱜᱟ ᱛᱟᱭᱚᱢ, ᱢᱟᱜᱽ ᱵᱚᱸᱜᱟ ᱵᱚᱸᱜᱟ ᱛᱟᱭᱚᱢ ᱟᱵᱚ ᱫᱚ ᱢᱟᱱᱮ ᱯᱷᱟᱹᱜᱩᱱ ᱠᱩᱱᱟᱹᱢᱤ ᱦᱟᱹᱨᱤᱡ ᱵᱚᱱ ᱥᱮᱨᱮᱧᱟ᱾ ᱟᱫᱷᱟᱱ ᱠᱚᱫᱚ ᱵᱚᱱ ᱵᱟᱦᱟᱜ ᱠᱟᱱᱟ ᱢᱩᱞᱩᱜ ᱵᱟᱦᱟ ᱨᱮᱱᱟᱜ ᱢᱩᱞᱩᱜ 5 ᱢᱟᱦᱟ ᱨᱮ, ᱟᱫᱷᱟᱱ ᱠᱚᱫᱚ ᱵᱚᱱ ᱠᱩᱱᱟᱹᱢᱤ ᱨᱮ᱾ ᱠᱩᱱᱟᱹᱢᱤ ᱨᱮ᱾ ᱟᱫᱚ ᱱᱤᱛᱚᱝ ᱫᱚ ᱱᱚᱝᱠᱟ ᱠᱟᱱᱟ, ᱵᱟᱦᱟ ᱠᱚᱦᱚᱸ, ᱥᱚᱨᱦᱟᱭ ᱠᱚᱦᱚᱸ, ᱱᱚᱣᱟ ᱨᱮᱱᱟᱜ ᱫᱤᱱ ᱠᱚᱫᱚ ᱪᱟᱵᱟ ᱟᱠᱟᱱᱟ᱾ ᱡᱩᱫᱤ ᱥᱚᱨᱦᱟᱭ ᱵᱚᱸᱜᱟ ᱠᱷᱟᱱ ᱮᱦᱚᱵ ᱠᱷᱚᱱ ᱢᱩᱪᱟᱹᱫ ᱦᱟᱹᱨᱤᱡ ᱚᱱᱟ ᱫᱤᱱ ᱠᱚᱫᱚ ᱦᱤᱲᱤᱧ ᱠᱟᱛᱮᱫ ᱦᱟᱱᱮ ᱥᱚᱨᱦᱟᱭ ᱟᱸᱜᱷᱟᱲ ᱦᱟᱹᱨᱤᱡ ᱟᱵᱚ ᱡᱟᱦᱟᱸ ᱴᱷᱟᱶ ᱨᱮ ᱵᱟᱝᱠᱚ ᱥᱚᱨᱦᱟᱭᱚᱜ, ᱚᱱᱟ ᱴᱷᱟᱶ ᱨᱮᱠᱚ ᱥᱚᱨᱦᱟᱭᱚᱜᱼᱟ᱾ ᱡᱟᱦᱟᱸ ᱨᱮ ᱟᱸᱜᱷᱟᱲ ᱵᱚᱸᱜᱟ ᱠᱚ ᱥᱚᱨᱦᱟᱭᱚᱜ, ᱩᱱᱠᱩ ᱢᱟ ᱥᱚᱨᱦᱟᱭᱚᱜ ᱠᱟᱱ ᱜᱮᱭᱟ ᱠᱚ᱾ ᱡᱟᱦᱟᱸ ᱨᱮ ᱮᱴᱟᱜ ᱠᱚᱦᱚᱸ, ᱱᱚᱰᱮ ᱡᱮᱢᱚᱱ ᱫᱷᱟᱲ ᱨᱮᱱᱟᱜ ᱠᱤᱪᱷᱩ ᱮᱞᱟᱠᱟ ᱱᱚᱝᱠᱟ ᱢᱮᱱᱟᱜᱼᱟ᱾ ᱟᱫᱚ ᱱᱤᱛᱚᱜ ᱱᱚᱣᱟ ᱫᱚ ᱦᱩᱭᱩᱜ ᱠᱟᱱᱟ, ᱚᱱᱮ ᱮᱱᱟᱝ ᱯᱟᱛᱟ ᱦᱮᱱᱟᱜᱼᱟ᱾ ᱱᱚᱣᱟ ᱫᱷᱚᱨᱚᱢ ᱨᱮᱭᱟᱜ ᱮᱱᱮᱡ ᱥᱮᱨᱮᱧ ᱠᱚᱫᱚ ᱯᱟᱛᱟ ᱨᱮᱵᱚᱱ ᱟᱹᱜᱩ ᱠᱮᱜᱼᱟ᱾ ᱠᱷᱮᱞᱳᱸᱰ, ᱱᱚᱣᱟ ᱠᱚᱫᱚ ᱟᱹᱛᱷᱟᱹᱣᱲᱤ ᱫᱚ ᱵᱟᱝ ᱥᱮᱨᱮᱧ ᱞᱟᱹᱠᱛᱤ ᱛᱟᱦᱮᱸ ᱠᱟᱱᱟ᱾ ᱦᱚᱸ᱾ ᱢᱚᱬᱮ ᱠᱚᱣᱟᱜ ᱞᱟᱹᱠᱛᱤ ᱫᱚ ᱪᱮᱫ? ᱢᱚᱬᱮ ᱠᱚᱣᱟᱜ ᱞᱟᱹᱠᱛᱤ ᱫᱚ ᱪᱮᱫ? ᱠᱟᱛᱷᱟ ᱫᱩᱧ ᱵᱩᱡᱷᱟᱹᱣ ᱠᱮᱜᱼᱟ᱾ ᱠᱟᱛᱷᱟ ᱨᱮᱱ ᱢᱚᱬᱮ ᱠᱚᱫᱚ ᱠᱚ ᱦᱩᱭᱩᱜ ᱠᱟᱱᱟ ᱥᱚᱨᱦᱟᱭ ᱨᱮᱱ ᱪᱮ ᱮᱴᱟᱜ ᱨᱮᱱ ᱦᱚᱸ, ᱟᱹᱛᱩ ᱨᱮᱱ ᱢᱚᱬᱮ ᱠᱚᱫᱚ ᱠᱚ ᱦᱩᱭᱩᱜ ᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ ᱟᱨ ᱱᱟᱭᱠᱮ᱾ ᱱᱟᱭᱠᱮ᱾ ᱱᱩᱠᱩ ᱜᱮ ᱢᱚᱬᱮ ᱠᱚᱫᱚ ᱵᱚᱱ ᱢᱮᱛᱟ ᱠᱚ ᱠᱟᱱᱟ ᱱᱟᱜ᱾ ᱟᱹᱛᱩ ᱨᱮ ᱜᱚᱨᱟᱢ ᱨᱮᱱ ᱢᱚᱬᱮ ᱠᱚᱫᱚ᱾ ᱟᱫᱚ ᱡᱟᱦᱟᱸ ᱛᱤᱥ ᱜᱮ ᱥᱚᱨᱦᱟᱭ ᱵᱚᱸᱜᱟᱭ ᱥᱮᱴᱮᱨᱚᱜ ᱚᱠᱛᱚ ᱫᱚ, ᱮᱱᱠᱷᱟᱱ ᱫᱟᱸᱥᱟᱭ ᱵᱚᱸᱜᱟ ᱠᱩᱱᱟᱹᱢᱤ ᱛᱟᱭᱚᱢ, ᱢᱟᱱᱮ ᱥᱮᱴᱮᱨᱚᱜ ᱢᱚᱴᱟᱢᱩᱴᱤ 5 ᱢᱟᱦᱟ ᱜᱟᱱ ᱛᱟᱦᱮᱱᱟ, ᱩᱱ ᱨᱮᱠᱚ ᱱᱮᱰᱟᱭᱟ᱾ ᱪᱮᱫᱟᱜ ᱥᱮ ᱱᱮᱰᱟ ᱞᱮᱠᱷᱟᱱ ᱠᱚ ᱵᱚᱸᱜᱟ ᱵᱩᱨᱩ, ᱱᱟᱭᱠᱮ ᱡᱟᱦᱟᱸ ᱟᱹᱛᱷᱟᱹᱣᱲᱤ ᱫᱤᱱ ᱠᱚᱨᱮ ᱟᱹᱛᱷᱟᱹᱣᱲᱤ ᱫᱤᱱ ᱡᱟᱭ ᱫᱩᱲᱩᱵ ᱛᱤᱸᱜᱩᱱᱟ᱾ ᱡᱟᱦᱟᱸ ᱠᱚᱥᱮᱫ ᱵᱟᱭ ᱦᱤᱡᱩᱜ ᱥᱮᱱᱚᱜ᱾ ᱚᱱᱟ ᱞᱟᱹᱜᱤᱫ ᱢᱟᱹᱡᱷᱤ ᱫᱚ ᱡᱟᱦᱟᱸ ᱛᱤᱥᱮ ᱱᱮᱰᱟᱭᱟ, ᱟᱹᱛᱩ ᱨᱮᱱ ᱜᱟᱶᱞᱟ ᱠᱚ ᱡᱮᱛᱮ ᱦᱚᱦᱚ ᱡᱟᱣᱨᱟ ᱠᱚᱣᱟ᱾ ᱱᱚᱣᱟ ᱞᱟᱹᱜᱤᱫ ᱫᱚ ᱜᱚᱰᱮᱛᱮ ᱢᱮᱛᱟᱭᱟ, ᱢᱟ, ᱟᱹᱛᱩ ᱨᱮᱱ ᱜᱟᱶᱞᱟ ᱠᱚ ᱡᱮᱛᱮ ᱡᱟᱣᱨᱟ ᱠᱚ᱾ ᱟᱫᱚ ᱠᱚ ᱡᱟᱣᱨᱟᱜᱼᱟ ᱚᱸᱰᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱟᱨᱚ ᱱᱟᱭᱠᱮ ᱦᱚᱸ ᱡᱟᱣᱨᱟ, ᱥᱟᱶᱛᱮ ᱜᱟᱶᱞᱟ ᱠᱚ᱾ ᱡᱚᱜᱽ ᱢᱟᱹᱡᱷᱤᱭᱟᱜ ᱠᱟᱹᱢᱤ ᱦᱩᱭᱩᱜ ᱠᱟᱱᱟ ᱟᱹᱛᱩ ᱨᱮ ᱜᱟᱶᱞᱟ ᱡᱟᱣᱨᱟ ᱟᱨ ᱱᱮᱰᱟ ᱫᱤᱱ ᱚᱠᱟ ᱫᱤᱱ ᱴᱷᱤᱠᱚᱜᱼᱟ, ᱚᱠᱟ ᱫᱤᱱ ᱵᱮᱥᱚᱜᱼᱟ, ᱚᱱᱟ ᱫᱤᱱ ᱠᱚ ᱱᱮᱰᱟᱭᱟ᱾ ᱟᱨ ᱚᱱᱟ ᱫᱤᱱ ᱨᱮ ᱮᱱ ᱦᱤᱞᱳᱜ ᱱᱟᱭᱠᱮ ᱫᱚ ᱡᱟᱦᱟᱸ ᱛᱤᱥ ᱵᱚᱸᱜᱟ ᱢᱟᱲᱟᱝ ᱫᱚᱭ ᱩᱢ ᱱᱟᱲᱠᱟ ᱠᱚᱣᱟ᱾ ᱟᱨ ᱡᱚᱜᱽ ᱢᱟᱹᱡᱷᱤᱭᱟᱜ ᱠᱟᱹᱢᱤ ᱫᱚ ᱧᱮᱞ ᱥᱟᱢᱴᱟᱣ᱾ ᱟᱹᱛᱩ ᱨᱮ ᱡᱟᱦᱟᱸᱭ ᱜᱮ ᱥᱚᱨᱦᱟᱭ ᱠᱷᱩᱱᱴᱟᱹᱣ ᱠᱚᱣᱟ ᱵᱚᱱ, ᱮᱱᱮᱡ ᱟᱵᱚᱱ, ᱥᱮᱨᱮᱧ ᱟᱵᱚᱱ, ᱚᱱᱟ ᱠᱚ ᱧᱮᱞ ᱥᱟᱢᱴᱟᱣ ᱞᱟᱹᱜᱤᱫ ᱡᱚᱜᱽ ᱢᱟᱹᱡᱷᱤᱭᱟᱜ ᱠᱟᱹᱢᱤ ᱛᱟᱦᱮᱱᱟ᱾ ᱯᱟᱨᱟᱱᱤᱠ ᱫᱚ ᱡᱟᱦᱟᱸ ᱠᱚ ᱟᱞᱚ ᱵᱟᱹᱲᱤᱡᱚᱜ, ᱚᱱᱟ ᱞᱟᱹᱜᱤᱫ ᱟᱹᱛᱩ ᱦᱚᱲ ᱠᱚ ᱪᱤᱨᱜᱟᱹᱞ ᱠᱟᱠᱚᱭ ᱫᱚᱦᱚ ᱠᱟᱠᱚᱣᱟ᱾ ᱩᱱᱤ ᱫᱚ ᱢᱤᱫᱴᱟᱝ ᱯᱩᱨᱩᱫᱷᱩᱞ ᱠᱟᱱᱟᱭ᱾ ᱟᱨ ᱱᱟᱭᱠᱮ ᱫᱚ ᱜᱚᱨᱟᱢ ᱨᱤᱱ ᱵᱚᱸᱜᱟ ᱵᱩᱨᱩ ᱠᱚᱭ ᱥᱮᱵᱟ ᱫᱮᱵᱟ ᱠᱚᱣᱟ᱾ ᱟᱨ ᱢᱟᱹᱡᱷᱤ ᱫᱚ ᱚᱱᱟ ᱠᱟᱛᱷᱟ ᱡᱟᱦᱟᱸ ᱛᱤᱥ ᱟᱞᱚ ᱵᱟᱹᱲᱤᱡᱚᱜ ᱞᱟᱹᱜᱤᱫ ᱟᱡᱤᱡ ᱮᱥᱤᱥᱴᱮᱱᱴ ᱡᱟᱦᱟᱸᱭ, ᱢᱟᱱᱮ ᱡᱚᱜᱽ ᱢᱟᱹᱡᱷᱤ ᱫᱚᱦᱚ ᱠᱟᱭᱟ, ᱢᱟ ᱱᱚᱣᱟ ᱠᱟᱹᱢᱤ ᱦᱚᱨᱟ ᱫᱚ ᱟᱢ ᱜᱮᱢ ᱧᱮᱞᱟ᱾ ᱮᱱᱮᱡ ᱟᱠᱚ, ᱥᱮᱨᱮᱧ ᱟᱠᱚ, ᱡᱚᱜᱽ ᱢᱟᱹᱡᱷᱤᱭᱟᱜ ᱩᱢᱩᱞ ᱨᱮᱜᱮ ᱡᱟᱣ ᱫᱚ ᱠᱷᱩᱱᱴᱟᱹᱣ ᱦᱚᱸ ᱦᱩᱭᱩᱜᱼᱟ, ᱞᱟᱜᱽᱬᱮ ᱮᱱᱮᱡ ᱦᱚᱸ ᱦᱩᱭᱩᱜᱼᱟ᱾ ᱩᱱᱤᱭᱟᱜ ᱵᱤᱱᱟᱹ ᱚᱱᱩᱢᱚᱛᱤ ᱪᱷᱟᱲᱟ ᱵᱟᱠᱚ ᱮᱱᱮᱡ ᱫᱟᱲᱮᱭᱟᱜᱼᱟ, ᱠᱷᱩᱱᱴᱤ ᱦᱚᱸ ᱵᱟᱢ ᱵᱤᱫ ᱫᱟᱲᱮᱭᱟᱜᱼᱟ᱾ ᱡᱚᱜᱽ ᱢᱟᱹᱡᱷᱤ ᱫᱚ ᱩᱱᱟᱹᱜ ᱯᱟᱣᱟᱨ ᱛᱟᱭ ᱢᱮᱱᱟᱜᱼᱟ᱾